ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱢᱳᱦᱚᱱ ᱪᱚᱸᱫᱽᱨᱚ ᱵᱟᱥᱠᱮ ᱜᱚᱢᱠᱮᱭᱟᱜ ᱚᱞ ᱜᱟᱢᱟᱢ ᱠᱟᱹᱦᱱᱤ ᱫᱩᱞᱟᱹᱲ ᱫᱟᱨᱦᱟ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱜᱟᱢᱟᱢ ᱠᱟᱹᱦᱱᱤ ᱫᱩᱞᱟᱹᱲ ᱫᱟᱨᱦᱟ᱾ ᱢᱤᱫ ᱡᱚᱠᱷᱮᱡ ᱥᱟᱱᱟᱢ ᱦᱚᱲ ᱫᱚ ᱵᱟᱵᱚᱱ ᱢᱮᱱ ᱨᱮᱦᱚᱸ ᱟᱹᱰᱤ ᱦᱚᱲ ᱜᱮᱵᱚᱱ ᱢᱮᱱ ᱵᱟᱲᱟᱭᱟ, ᱟᱨ ᱚᱱᱟ ᱥᱟᱶᱛᱮ ᱥᱮᱨᱮᱧ ᱫᱩᱨᱟᱹᱝ ᱠᱚᱨᱮ ᱦᱚᱸ ᱜᱟᱵᱟᱱ ᱢᱮᱥᱟ ᱟᱠᱟᱱ ᱜᱮᱭᱟ᱾ ᱨᱟᱥᱤᱭᱟ ᱛᱚ ᱡᱮᱞᱮᱧ ᱠᱩᱞᱦᱤ ᱜᱩᱰ ᱜᱩᱰ ᱠᱚᱲᱟ ᱠᱩᱲᱤ, ᱛᱩᱢᱫᱟᱜ ᱴᱟᱢᱟᱠ ᱥᱟᱰᱮ ᱛᱮᱜᱮ ᱟᱛᱳᱭ ᱟᱸᱫᱳᱲᱟ᱾ ᱥᱟᱜᱮᱱ ᱥᱟᱠᱟᱢ ᱡᱩᱣᱟᱹᱱ ᱦᱚᱲᱢᱚ ᱞᱩᱵᱩᱭ ᱞᱮᱢᱮᱧ ᱵᱟᱹᱞᱤᱛᱮ, ᱪᱮᱛᱟᱱ ᱠᱩᱞᱦᱤ ᱞᱟᱛᱟᱨ ᱠᱩᱞᱦᱤ ᱫᱟᱬᱟ ᱨᱟᱠᱟᱵ ᱫᱟᱬᱟ ᱟᱬᱜᱚ ᱨᱮᱫᱚ ᱥᱟᱹᱨᱤ ᱩᱛᱟᱹᱨ ᱢᱚᱱ ᱡᱤᱭᱚᱱ ᱪᱮᱨᱮᱡᱚᱜ ᱜᱮᱭᱟ᱾ ᱧᱩᱢ ᱡᱚᱝ, ᱟᱸᱡᱚᱢ ᱡᱚᱝ ᱟᱨ ᱩᱭᱦᱟᱹᱨ ᱡᱚᱝ ᱛᱮ ᱪᱮᱫ ᱪᱮᱨᱦᱟ ᱵᱩᱡᱷᱟᱹᱜᱼᱟ᱾ ᱚᱱᱠᱟᱜᱮ ᱨᱟᱥᱤ ᱟᱛᱳ ᱨᱮᱫᱚ ᱵᱟᱦᱟ ᱥᱚᱨᱦᱟᱭ ᱨᱮ ᱠᱩᱧ ᱜᱷᱟᱴ, ᱰᱟᱹᱰᱤ ᱜᱷᱟᱴ ᱠᱚᱨᱮ ᱦᱮᱨᱢᱮᱫ ᱫᱤᱯᱤᱞ ᱴᱷᱤᱞᱤ ᱟᱛᱮ ᱠᱩᱲᱤ ᱠᱚ, ᱵᱩᱰᱷᱤ ᱠᱚ ᱟᱨ ᱜᱤᱫᱽᱨᱟᱹ ᱯᱤᱫᱽᱨᱟᱹ ᱠᱚ ᱟᱹᱰᱤ ᱡᱚᱦᱚᱲ ᱠᱚ ᱧᱮᱞ ᱧᱟᱢᱚᱜᱼᱟ᱾ ᱢᱩᱰᱩ ᱵᱟᱝᱠᱷᱟᱱ ᱟᱦᱟᱨ ᱜᱷᱟᱴ ᱨᱮ ᱟᱛᱳ ᱠᱚᱲᱟ ᱠᱚ, ᱦᱟᱲᱟᱢ ᱠᱚ ᱡᱟᱦᱟᱸ ᱛᱤᱥ ᱠᱚᱨᱮ ᱫᱚ ᱟᱹᱰᱤ ᱪᱮᱨᱦᱟ ᱠᱚ ᱡᱟᱣᱨᱟ ᱜᱚᱫᱚᱜ ᱜᱮᱭᱟ᱾ ᱠᱩᱞᱦᱤ ᱯᱤᱸᱰᱟᱹ ᱠᱚᱨᱮ ᱫᱩᱲᱩᱵ ᱡᱟᱣᱨᱟ ᱠᱚ ᱚᱠᱛᱮ ᱪᱮᱫ ᱪᱮᱨᱦᱟ ᱪᱤᱛᱟᱹᱨ ᱧᱮᱞ ᱧᱟᱢᱚᱜᱼᱟ, ᱚᱱᱟ ᱫᱚ ᱯᱟᱪᱮᱫ ᱥᱟᱱᱟᱢ ᱠᱚ ᱵᱟᱝ ᱨᱮᱦᱚᱸ ᱟᱹᱰᱤ ᱦᱚᱲ ᱜᱮᱵᱚᱱ ᱟᱭ ᱩᱢᱟᱹᱱ ᱫᱟᱲᱮᱭᱟᱜ ᱠᱟᱱᱟ᱾ ᱚᱱᱠᱟᱱᱟᱜ ᱜᱮ ᱢᱤᱫᱴᱟᱝ ᱨᱟᱥᱤ ᱟᱛᱳ, ᱟᱛᱳ ᱧᱩᱛᱩᱢ ᱥᱟᱦᱟᱨ ᱵᱮᱰᱟ᱾ ᱱᱚᱣᱟ ᱟᱛᱳ ᱴᱟᱜ ᱫᱚ ᱟᱹᱰᱤ ᱡᱩᱛ ᱨᱮ ᱢᱮᱱᱟᱜᱼᱟ᱾ ᱟᱛᱳ ᱨᱮᱭᱟᱜ ᱩᱛᱛᱚᱨ ᱯᱟᱦᱴᱟ ᱨᱮ ᱱᱟᱜᱟ ᱰᱩᱝᱨᱤ, ᱫᱚᱠᱠᱷᱤᱱ ᱯᱟᱦᱴᱟ ᱨᱮ ᱴᱟᱴᱟ ᱦᱟᱣᱲᱟ ᱡᱚᱯᱲᱟᱣ ᱡᱚᱲᱟ ᱨᱮᱞ ᱞᱟᱭᱤᱱ᱾ ᱱᱟᱜᱟ ᱰᱩᱝᱨᱤ ᱠᱚᱲᱟᱢ ᱞᱟᱛᱟᱨ ᱛᱮᱜᱮ ᱛᱤᱱ ᱥᱮᱫᱟᱭ ᱠᱷᱚᱱ ᱪᱚ ᱫᱟᱹᱲ ᱟᱠᱟᱫᱟᱭ ᱥᱚᱱᱟ ᱜᱟᱰᱟ ᱥᱮ ᱥᱚᱵᱚᱨ ᱱᱟᱠᱷᱟ᱾ ᱦᱮᱸ, ᱚᱱᱟ ᱫᱚ ᱥᱚᱱᱟ ᱜᱟᱰᱟ ᱜᱮᱠᱚ ᱢᱮᱛᱟᱜᱼᱟ᱾ ᱫᱟᱢᱟᱱ ᱥᱚᱱᱟ ᱧᱟᱢᱚᱜ ᱠᱷᱟᱹᱛᱤᱨ ᱟᱨ ᱜᱟᱰᱟ ᱨᱮᱭᱟᱜ ᱞᱩᱵᱩᱭ ᱞᱮᱢᱮᱧ ᱵᱟᱹᱞᱤ ᱦᱚᱸ ᱥᱤᱛᱩᱝ ᱫᱤᱱ ᱡᱤᱲᱤᱡ ᱡᱟᱲᱟᱝ ᱧᱮᱞᱚᱜ ᱠᱷᱟᱹᱛᱤᱨ ᱛᱤᱱ ᱥᱮᱫᱟᱭ ᱠᱷᱚᱱ ᱪᱚ ᱚᱱᱠᱟ ᱜᱮᱠᱚ ᱢᱮᱛᱟᱜ ᱠᱟᱱᱟ᱾ ᱥᱚᱱᱟᱜᱟᱰᱟ ᱱᱟᱹᱭ ᱪᱮᱛᱟᱱ ᱨᱮᱜᱮ ᱴᱟᱴᱟ ᱦᱟᱵᱲᱟ ᱡᱚᱲᱟᱣ ᱨᱮᱞ ᱞᱟᱭᱤᱱ ᱫᱚ ᱦᱟᱞᱮ ᱦᱟᱞᱮ ᱜᱮᱠᱚ ᱯᱳᱦᱳᱞ ᱯᱟᱨᱚᱢ ᱟᱠᱟᱫᱟ᱾ ᱚᱱᱟ ᱯᱳᱦᱳᱞ ᱞᱟᱛᱟᱨ ᱨᱮᱜᱮ ᱨᱟᱥᱤ ᱟᱛᱳ ᱥᱟᱦᱟᱨ ᱵᱮᱰᱟ ᱨᱤᱱ ᱠᱚᱲᱟ ᱵᱚᱭᱦᱟ ᱠᱚᱣᱟᱜ ᱫᱚ ᱛᱩᱯᱩᱱ ᱜᱷᱟᱴ ᱠᱟᱱᱟ᱾ ᱥᱟᱦᱟᱨ ᱵᱮᱰᱟ ᱟᱛᱳ ᱠᱷᱚᱱ 5 ᱠᱤᱞᱳᱢᱤᱴᱟᱨ ᱜᱟᱱ ᱞᱮᱠᱟ ᱥᱟᱺᱜᱤᱧ ᱨᱮ ᱱᱚᱣᱟ ᱥᱚᱵᱚᱨ ᱱᱟᱠᱷᱟ ᱥᱮ ᱥᱚᱱᱟ ᱜᱟᱰᱟ ᱫᱚ᱾ ᱟᱛᱳ ᱨᱮ ᱢᱤᱫ ᱵᱟᱨ ᱡᱚᱢ ᱞᱚᱞᱚ ᱦᱚᱲ ᱵᱮᱜᱚᱨ ᱨᱮᱸᱜᱮᱡ ᱠᱤᱥᱟᱹᱲ ᱥᱟᱱᱟᱢ ᱜᱮ ᱵᱟᱨᱟᱵᱟᱨᱤ ᱛᱮ ᱢᱮᱱᱟᱜ ᱠᱚᱣᱟ᱾ ᱱᱚᱜᱼᱚᱭ ᱱᱚᱝᱠᱟ ᱨᱟᱥᱤ ᱟᱛᱳ ᱥᱟᱦᱟᱨ ᱵᱮᱰᱟ ᱨᱮᱭᱟᱜ ᱪᱤᱛᱟᱹᱨ ᱫᱚ᱾ ᱟᱹᱰᱤ ᱢᱚᱡᱽ ᱟᱨ ᱪᱮᱦᱨᱟ ᱟᱱᱟᱜ ᱱᱚᱣᱟ ᱥᱟᱦᱟᱨ ᱵᱮᱰᱟ ᱟᱛᱳ ᱨᱤᱱᱤᱡ ᱜᱮ ᱢᱟᱱᱚᱛᱟᱱ ᱫᱟᱥᱢᱟᱛ ᱢᱟᱱᱰᱤ ᱫᱚ ᱟᱲᱮᱯᱟᱥᱮ ᱟᱛᱳ ᱠᱚᱨᱮ ᱟᱹᱰᱤ ᱱᱟᱢᱰᱟᱠ ᱥᱮ ᱢᱟᱹᱱ ᱢᱮᱱᱟᱜ ᱛᱟᱭᱟ᱾ ᱥᱟᱱᱟᱢ ᱥᱩᱨ ᱥᱩᱯᱩᱨ ᱟᱛᱳ ᱦᱚᱲ ᱜᱮ ᱩᱱᱤ ᱫᱚᱠᱚ ᱢᱟᱱᱟᱣ ᱟᱨ ᱵᱟᱛᱟᱣᱮᱭᱟ᱾ ᱱᱚᱣᱟ ᱨᱟᱥᱤ ᱟᱛᱳ ᱥᱟᱦᱟᱨ ᱵᱮᱰᱟ ᱨᱤᱱᱤᱡ ᱢᱟᱹᱡᱷᱤ ᱦᱚᱸ ᱫᱟᱥᱢᱟᱛ ᱵᱟᱹᱵᱩ ᱜᱮ᱾ ᱩᱢᱮᱨ ᱫᱚ ᱛᱟᱭ ᱡᱩᱣᱟᱹᱱ ᱯᱟᱨᱚᱢ ᱠᱟᱛᱮ ᱦᱟᱲᱟᱢ ᱥᱮᱱ ᱜᱮᱭ ᱰᱟᱨᱦᱟᱣ ᱟᱠᱟᱱᱟ᱾ ᱛᱮᱦᱮᱧ ᱠᱷᱚᱱ 5 ᱥᱮᱨᱢᱟ ᱞᱟᱦᱟ ᱡᱤᱣᱤ ᱡᱩᱨᱤ ᱵᱮᱫᱷᱟᱣ ᱱᱟᱹᱲᱤ ᱚᱲᱟᱜ ᱮᱨᱟ ᱫᱚ ᱛᱩᱯᱩᱱ ᱱᱟᱹᱭ ᱜᱷᱟᱴ ᱛᱮᱭ ᱞᱟᱦᱟ ᱟᱠᱟᱱᱟ᱾ ᱮᱨᱟ ᱛᱟᱭ ᱫᱟᱱᱟᱝ ᱟᱠᱟᱱ ᱛᱟᱭᱚᱢ ᱦᱚᱸ ᱫᱟᱥᱢᱟᱛ ᱢᱟᱹᱡᱷᱤᱭᱟᱜ ᱢᱟᱹᱱ ᱟᱨ ᱥᱟᱶᱛᱟ ᱪᱮᱛᱟᱱ ᱫᱚᱨᱚᱫ ᱫᱚ ᱵᱟᱝ ᱠᱚᱢ ᱟᱠᱟᱱ ᱛᱟᱭᱟ᱾ ᱡᱚᱞᱟ ᱫᱚ ᱟᱸᱡᱮᱫᱚᱜᱼᱟ, ᱥᱟᱹᱠᱤᱫᱚᱜᱼᱟ, ᱥᱟᱦᱟᱨᱚᱜᱼᱟ, ᱥᱟᱨᱥᱟᱣᱟᱜ ᱞᱮᱠᱟ ᱫᱟᱥᱢᱟᱛ ᱢᱟᱹᱡᱷᱤᱭᱟᱜ ᱫᱩᱠ ᱥᱩᱠ ᱦᱚᱸ ᱟᱸᱡᱮᱫ ᱟᱠᱟᱱᱟ, ᱥᱟᱹᱠᱤᱫ ᱟᱠᱟᱱᱟ, ᱟᱨᱦᱚᱸ ᱥᱟᱦᱟᱨ ᱟᱠᱟᱱᱟ, ᱥᱟᱨᱥᱟᱣ ᱟᱠᱟᱱᱟ᱾ ᱡᱤᱣᱤ ᱨᱮᱭᱟᱜ ᱛᱤᱱᱟᱹᱜ ᱩᱭᱦᱟᱹᱨ, ᱛᱤᱱᱟᱹᱜ ᱟᱸᱥ ᱞᱮᱜᱮᱡ ᱱᱟᱹᱲᱤ ᱞᱮᱠᱟ ᱦᱟᱹᱨᱭᱟᱹᱲ ᱨᱟᱠᱟᱵ ᱠᱟᱱ ᱛᱟᱦᱮᱸ ᱠᱟᱱᱟ, ᱚᱱᱟ ᱫᱚ ᱛᱮᱦᱮᱧ ᱵᱟᱹᱭᱥᱟᱹᱠᱷ ᱵᱚᱸᱜᱟ ᱥᱟᱹᱨᱫᱤ ᱥᱤᱛᱩᱝ ᱛᱮ ᱜᱚᱥᱚ ᱟᱠᱟᱱ ᱪᱟᱨᱟ ᱞᱮᱠᱟ ᱛᱚᱞᱢᱚᱡ ᱟᱠᱟᱱᱟ᱾ ᱥᱤᱥᱤᱨᱡᱟᱹᱣᱤᱡᱟᱜ ᱥᱤᱨᱡᱟᱹᱣ ᱫᱚ ᱥᱟᱹᱨᱤ ᱟᱹᱰᱤ ᱦᱟᱦᱟᱲᱟ ᱜᱮᱭᱟ᱾ ᱥᱤᱛᱩᱝ ᱛᱟᱭᱚᱢ ᱨᱟᱵᱟᱝ, ᱨᱟᱵᱟᱝ ᱛᱟᱭᱚᱢ ᱥᱤᱛᱩᱝ, ᱥᱩᱠ ᱛᱟᱭᱚᱢ ᱫᱩᱠ, ᱫᱩᱠ ᱛᱟᱭᱚᱢ ᱥᱩᱠ ᱫᱚ ᱟᱬᱜᱚ ᱨᱟᱠᱟᱵ ᱥᱤᱧ ᱪᱟᱸᱫᱚ ᱟᱨ ᱧᱤᱫᱟᱹ ᱪᱟᱸᱫᱚ ᱞᱮᱠᱟ᱾ ᱫᱟᱥᱢᱟᱛ ᱢᱟᱹᱡᱷᱤ ᱚᱲᱟᱜ ᱨᱮᱦᱚᱸ ᱛᱮᱦᱮᱧ ᱫᱚ ᱥᱩᱠ ᱟᱨ ᱨᱟᱹᱥᱠᱟᱹ ᱨᱮᱭᱟᱜ ᱟᱞᱦᱟ ᱥᱮᱴᱮᱨ ᱟᱠᱟᱱᱟ᱾ ᱧᱩᱛᱟᱹᱛ ᱥᱟᱦᱟ ᱠᱟᱛᱮ ᱯᱚᱨᱚᱭ ᱯᱚᱨᱚᱭ ᱢᱟᱨᱥᱟᱞ ᱥᱮᱴᱮᱨ ᱟᱠᱟᱱᱟ᱾ ᱨᱟᱹᱥᱠᱟᱹ, ᱦᱮᱸ, ᱨᱟᱹᱥᱠᱟᱹ ᱜᱮ᱾ ᱨᱟᱹᱥᱠᱟᱹ ᱟᱨ ᱢᱟᱨᱥᱟᱞ ᱛᱟᱨᱟᱥ ᱫᱚ ᱛᱮᱦᱮᱧᱮ ᱟᱸᱜᱚᱪ ᱚᱪᱚ ᱟᱠᱟᱫᱮᱭᱟ ᱟᱡᱤᱡ ᱜᱮ ᱢᱤᱫᱴᱟᱝ ᱥᱩᱢᱩᱝ ᱥᱟᱫᱮᱨ ᱦᱚᱯᱚᱱ ᱮᱨᱟ᱾ ᱡᱚᱛᱚᱱ ᱦᱟᱨᱟ ᱢᱟᱹᱞᱤ ᱫᱟᱨᱮ, ᱢᱟᱹᱞᱤ ᱵᱟᱦᱟ ᱞᱮᱠᱟᱱᱤᱡ ᱢᱟᱹᱭ ᱥᱚᱦᱟᱜᱤ᱾ ᱥᱚᱦᱟᱜᱤ ᱟᱹᱠᱷᱤᱨ ᱞᱟᱹᱜᱤᱫ ᱫᱟᱥᱢᱟᱛ ᱢᱟᱹᱡᱷᱤᱭᱟᱜ ᱢᱚᱱᱮ ᱫᱚ ᱦᱩᱴᱩᱵ ᱦᱩᱴᱩᱵ ᱞᱮᱱᱟ᱾ ᱥᱚᱦᱟᱜᱤᱭᱟᱜ ᱨᱟᱹᱥᱠᱟᱹ ᱵᱮᱣᱨᱟ ᱨᱮ ᱫᱟᱥᱢᱟᱛ ᱢᱟᱹᱡᱷᱤ ᱥᱩᱢᱩᱝ ᱫᱚ ᱵᱟᱝ, ᱛᱮᱦᱮᱧ ᱫᱚ ᱥᱟᱦᱟᱨ ᱵᱮᱲᱟ ᱟᱹᱛᱩ ᱡᱟᱠᱟᱛ ᱨᱮ ᱨᱟᱹᱥᱠᱟᱹ ᱢᱩᱪᱩ ᱦᱟᱹᱨᱩᱵ ᱠᱟᱛᱮ ᱥᱟᱱᱛᱟᱲ ᱟᱹᱛᱩ ᱨᱮ ᱢᱤᱫ ᱱᱟᱣᱟ ᱱᱟᱜᱟᱢ ᱵᱮᱱᱟᱣ ᱟᱠᱟᱱᱟ᱾ ᱢᱟᱹᱭ ᱥᱚᱦᱟᱜᱤ ᱢᱮᱴᱨᱤᱠ ᱨᱮᱭᱟᱜ ᱢᱩᱪᱟᱹᱫ ᱵᱤᱱᱤᱰ ᱨᱮ ᱯᱩᱭᱞᱩ ᱛᱷᱚᱠ ᱛᱮ ᱯᱟᱥ ᱠᱟᱛᱮ ᱥᱟᱦᱟᱨ ᱵᱮᱲᱟ ᱟᱹᱛᱩ ᱨᱤᱱ ᱥᱟᱱᱟᱢ ᱦᱚᱲ ᱫᱟᱥᱢᱟᱛ ᱢᱟᱹᱡᱷᱤ ᱥᱮᱱ ᱠᱚᱭᱚᱜ ᱠᱟᱛᱮ ᱢᱮᱱᱟᱜ ᱠᱚᱣᱟ᱾ ᱚᱱᱟ ᱟᱹᱛᱩ ᱨᱤᱱᱤᱡ ᱜᱮ ᱧᱩᱢ ᱧᱟᱢᱚᱜ ᱠᱤᱥᱟᱹᱬ ᱥᱤᱫᱟᱹᱢ ᱦᱟᱲᱟᱢ ᱦᱚᱸ ᱛᱮᱦᱮᱧ ᱫᱚ ᱟᱹᱰᱤ ᱨᱟᱹᱥᱠᱟᱹᱭ ᱟᱴᱠᱟᱨ ᱮᱫᱟ᱾ ᱥᱤᱫᱟᱹᱢ ᱦᱚᱸ ᱦᱩᱲᱩ ᱪᱟᱣᱞᱮ ᱛᱮᱫᱚ ᱡᱚᱢ ᱞᱚᱞᱚ ᱦᱚᱲ ᱠᱟᱱᱟᱭ᱾ ᱟᱡᱤᱡ ᱢᱤᱫᱴᱟᱝ ᱦᱚᱯᱚᱱ ᱥᱩᱢᱨᱟᱹᱭ MSc ᱨᱮᱭᱟᱜ ᱱᱮᱥ ᱫᱚ ᱢᱩᱪᱟᱹᱫ ᱥᱮᱨᱢᱟ ᱠᱟᱱ ᱛᱟᱭᱟ᱾ ᱥᱤᱫᱟᱹᱢ ᱦᱚᱯᱚᱱ ᱥᱩᱢᱨᱟᱹᱭ ᱦᱚᱸ ᱚᱞᱚᱜ ᱯᱚᱲᱦᱚᱱ ᱨᱮᱫᱚ ᱟᱹᱰᱤ ᱞᱟᱥᱮᱨ ᱦᱟᱛᱟᱝ ᱜᱤᱫᱽᱨᱟᱹ ᱠᱟᱱᱟᱭ᱾ ᱥᱟᱦᱟᱨ ᱵᱮᱲᱟ ᱟᱹᱛᱩ ᱨᱮ ᱛᱮᱦᱮᱧ ᱫᱚ ᱥᱮᱪᱮᱫ ᱯᱟᱦᱴᱟ ᱛᱮ ᱫᱟᱥᱢᱟᱛ ᱢᱟᱹᱡᱷᱤ ᱟᱨ ᱥᱤᱫᱟᱹᱢ ᱦᱟᱲᱟᱢ ᱵᱚᱦᱚᱜ ᱛᱩᱞ ᱠᱟᱛᱮ ᱜᱚᱨᱚᱵ ᱠᱤᱱ ᱟᱹᱭᱠᱟᱹᱣ ᱮᱫᱟ᱾ ᱦᱮᱸ, ᱟᱹᱭᱠᱟᱹᱣ ᱟᱹᱠᱤᱱ ᱵᱟᱝ ᱪᱮᱫᱟᱜ? ᱡᱟᱦᱟᱸᱭᱟᱜ ᱠᱟᱹᱨᱫᱷᱟᱹᱱᱤ ᱟᱨ ᱠᱩᱨᱩᱢᱩᱴᱩ ᱛᱮ ᱥᱩᱠ ᱥᱟᱶᱟᱨ ᱥᱟᱹᱨᱫᱤᱭᱮᱱᱟ, ᱱᱟᱣᱟ ᱢᱟᱨᱥᱟᱞ ᱧᱮᱞ ᱧᱟᱢ ᱨᱮᱭᱟᱜ ᱥᱟᱱᱟᱢ ᱩᱭᱦᱟᱹᱨ ᱢᱚᱱᱮ ᱦᱟᱹᱨᱭᱟᱹᱲ ᱮᱱᱟ᱾ ᱢᱟᱨᱮ ᱩᱭᱦᱟᱹᱨ ᱫᱮᱭᱟ ᱠᱟᱛᱮ ᱥᱟᱹᱜᱩᱱ ᱱᱟᱣᱟ ᱩᱭᱦᱟᱹᱨ ᱥᱟᱢᱟᱝᱚᱜ ᱨᱮᱫᱚ ᱚᱠᱚᱭ ᱵᱟᱭ ᱨᱟᱹᱥᱠᱟᱹᱜᱼᱟ? ᱢᱟᱱᱚᱛᱟᱱ ᱫᱟᱥᱢᱟᱛ ᱢᱟᱹᱡᱷᱤᱭᱟᱜ ᱛᱟᱭᱚᱢ ᱥᱮᱫᱟᱜ ᱠᱟᱛᱷᱟ ᱩᱭᱦᱟᱹᱨ ᱞᱮᱠᱷᱟᱱ ᱟᱹᱰᱤ ᱦᱟᱦᱟᱲᱟᱜ ᱟᱨ ᱟᱹᱰᱤ ᱫᱩᱠ ᱜᱮ ᱟᱹᱭᱠᱟᱹᱣ ᱜᱚᱫᱚᱜᱼᱟ᱾ ᱡᱟᱦᱟᱸ ᱦᱤᱞᱳᱜ ᱫᱟᱥᱢᱟᱛᱤᱡ ᱚᱲᱟᱜ ᱮᱨᱟ ᱠᱩᱲᱜᱤ ᱱᱚᱣᱟ ᱫᱷᱟᱹᱨᱛᱤ ᱵᱟᱹᱜᱤ ᱠᱟᱛᱮ ᱦᱟᱱᱟ ᱯᱩᱨᱤ ᱛᱮ ᱞᱟᱦᱟᱭᱮᱱᱟ, ᱩᱱ ᱚᱠᱛᱚ ᱫᱚ ᱢᱟᱹᱭ ᱥᱚᱦᱟᱜᱤ ᱪᱟᱠᱩᱞᱤᱭᱟᱹ ᱜᱟᱨᱞᱥ ᱦᱳᱥᱴᱮᱞ ᱨᱮᱭ ᱛᱟᱦᱮᱸ ᱠᱟᱱᱟ᱾ ᱟᱪᱠᱟ ᱜᱮ ᱯᱩᱬᱜᱤ ᱫᱚ ᱵᱚᱦᱚᱜ ᱦᱟᱹᱥᱩ ᱮᱦᱚᱵ ᱠᱮᱫᱮᱭᱟ᱾ ᱨᱟᱱ ᱢᱩᱨᱜᱟᱹᱱ ᱧᱟᱢ ᱵᱟᱲᱟ ᱡᱚᱜᱟᱲ ᱵᱟᱲᱟ ᱛᱮᱜᱮ ᱪᱮᱫ ᱦᱚᱸ ᱚᱱᱟ ᱥᱟᱱᱟᱢᱟᱜ ᱵᱟᱝ ᱛᱟᱺᱜᱤ ᱠᱟᱛᱮ ᱦᱟᱱᱟ ᱯᱩᱨᱤ ᱛᱮ ᱞᱟᱦᱟᱭᱮᱱᱟ᱾ ᱥᱚᱦᱟᱜᱤ ᱡᱟᱱᱟᱢ ᱮᱸᱜᱟᱛᱟᱜ ᱢᱮᱫ ᱢᱩᱴᱷᱟᱹᱱ, ᱨᱚᱲ ᱨᱟᱦᱟ, ᱵᱮᱸᱜᱮᱫ ᱢᱟᱨᱥᱟᱞ ᱤᱱᱟᱹ ᱦᱤᱞᱳᱜ ᱠᱷᱚᱱ ᱟᱫᱚ ᱵᱟᱭ ᱧᱮᱞ ᱧᱟᱢ ᱞᱮᱫᱼᱟ᱾ ᱮᱸᱜᱟᱛ ᱜᱩᱨᱮᱱ ᱛᱟᱭᱚᱢ ᱦᱚᱸ ᱢᱟᱹᱭ ᱥᱚᱦᱟᱜᱤ ᱥᱮᱪᱮᱫ ᱛᱚᱞ ᱠᱷᱚᱱᱟᱜ ᱫᱚ ᱞᱟᱲᱟᱜ ᱵᱟᱝ ᱮ ᱢᱚᱱᱮ ᱞᱮᱫᱟ᱾ ᱢᱤᱫ ᱪᱟᱸᱫᱚ ᱛᱟᱭᱚᱢ ᱫᱩᱠ ᱡᱤᱣᱤ ᱠᱟᱹᱦᱤᱥ ᱢᱮᱫ ᱫᱟᱜ ᱥᱟᱹᱠᱤᱛ ᱠᱟᱛᱮ ᱟᱨᱦᱚᱸᱭ ᱨᱩᱣᱟᱹᱲ ᱪᱟᱞᱟᱣ ᱮᱱᱟ ᱟᱡᱟᱜ ᱚᱞᱚᱜ ᱟᱥᱲᱟ ᱨᱮᱭᱟᱜ ᱰᱮᱨᱟ ᱵᱟᱥᱟᱛᱮ᱾ ᱫᱟᱥᱢᱟᱛ ᱢᱟᱹᱡᱷᱤ ᱦᱚᱸ ᱦᱚᱯᱚᱱ ᱮᱨᱟᱛᱟᱜ ᱪᱮᱫ ᱚᱠᱚᱴ ᱥᱚᱠᱚᱴ ᱦᱚᱸᱜᱮ ᱟᱡ ᱥᱩᱨ ᱛᱮ ᱵᱟᱭ ᱥᱮᱴᱮᱨ ᱦᱚᱪᱚ ᱟᱠᱟᱫᱟ᱾ ᱚᱠᱟ ᱚᱠᱛᱚ ᱚᱠᱟᱭ ᱠᱷᱚᱡ ᱟᱠᱟᱫᱟ, ᱚᱱᱟ ᱚᱠᱛᱚ ᱚᱱᱟ ᱜᱮᱭ ᱮᱢ ᱟᱠᱟᱣᱟᱫᱮᱭᱟ᱾ ᱦᱳᱭ, ᱩᱱᱤ ᱥᱤᱫᱟᱹᱢ ᱦᱚᱯᱚᱱ ᱥᱩᱢᱨᱟᱹᱭ ᱦᱚᱸ ᱦᱩᱰᱤᱧ ᱢᱟᱨᱟᱝ ᱡᱟᱸᱜᱮ ᱛᱟᱞᱚᱢ ᱯᱟᱨᱚᱢ ᱠᱟᱛᱮ ᱛᱮᱦᱮᱧ ᱫᱚ ᱫᱟᱹᱲ ᱥᱮᱴᱮᱨ ᱟᱠᱟᱫᱟᱭ ᱟᱨᱡᱟᱣ ᱨᱮᱭᱟᱜ ᱫᱩᱣᱟᱹᱨ ᱜᱟᱱᱟᱰᱮ᱾ ᱱᱚᱣᱟ ᱫᱚ ᱢᱟᱹᱱ ᱥᱤᱫᱟᱹᱢ ᱟᱨ ᱦᱚᱯᱚᱱ ᱛᱮᱫ ᱥᱩᱢᱨᱟᱹᱭ ᱵᱟᱱᱟ ᱦᱚᱲᱟᱜ ᱜᱮ ᱠᱟᱹᱨᱛᱷᱟᱹᱱᱤ ᱢᱮᱱ ᱜᱟᱱᱚᱜᱼᱟ᱾ ᱪᱮᱫᱟᱜ ᱥᱮ ᱵᱟᱝᱟ, ᱮᱸᱜᱟᱛ ᱟᱯᱟᱛᱟᱜ ᱥᱩᱜᱩᱲ ᱰᱟᱦᱟᱨ ᱜᱮ ᱜᱤᱫᱽᱨᱟᱹ ᱯᱤᱫᱽᱨᱟᱹ ᱦᱚᱸ ᱥᱩᱜᱩᱲ ᱦᱚᱨ ᱰᱟᱦᱟᱨ ᱵᱮᱱᱟᱣᱚᱜᱼᱟ᱾ ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ᱾ ᱯᱟᱹᱴᱷᱩᱣᱟᱹ ᱚᱠᱛᱚ ᱥᱩᱢᱨᱟᱹᱭ ᱟᱛᱳ ᱨᱤᱱ ᱞᱚᱢᱯᱚᱴᱤᱭᱟᱹ ᱠᱚᱲᱟ ᱞᱮᱠᱟ ᱫᱚ ᱦᱟᱴ ᱯᱟᱛᱟ ᱵᱟᱭ ᱫᱟᱬᱟ ᱟᱠᱟᱫᱟ᱾ ᱵᱟᱭ ᱟᱸᱜᱟ ᱟᱹᱭᱩᱵ ᱟᱠᱟᱱᱟ ᱟᱛᱳ ᱴᱚᱞᱟ ᱫᱚᱝ ᱞᱟᱜᱽᱬᱮ ᱮᱱᱮᱡ ᱠᱚᱨᱮ, ᱟᱨ ᱵᱟᱭ ᱚᱢᱵᱟᱜ ᱡᱟᱯᱟᱜ ᱟᱠᱟᱱᱟ ᱧᱩᱛ ᱧᱤᱫᱟᱹ ᱛᱟᱦᱟᱢ ᱛᱩᱠᱩᱡ ᱦᱚᱲᱟᱜ ᱠᱩᱰᱟᱹᱢ ᱯᱤᱸᱰᱟᱹ ᱥᱮ ᱰᱷᱤᱝᱠᱤ ᱢᱮᱞᱟ ᱠᱚᱨᱮ᱾ ᱚᱱᱟ ᱛᱮᱜᱮ ᱛᱚ ᱛᱮᱦᱮᱧ ᱯᱟᱞᱮᱱ ᱧᱩᱢ ᱧᱟᱢᱚᱜ ᱞᱮᱠᱟᱱ ᱥᱤᱠᱷᱱᱟᱹᱛ ᱨᱮᱭᱟᱜ ᱢᱩᱪᱟᱹᱫ ᱫᱷᱟᱯ ᱨᱮ ᱥᱮᱴᱮᱨ ᱟᱠᱟᱱᱟ᱾ ᱥᱤᱠᱷᱱᱟᱹᱛ ᱥᱮᱪᱮᱫ ᱠᱟᱛᱮ ᱟᱹᱰᱤᱜᱟᱱ ᱡᱩᱣᱟᱹᱱ ᱠᱚᱲᱟ ᱠᱚᱜᱮ ᱥᱟᱶᱛᱟ ᱨᱮᱭᱟᱜ ᱱᱮᱭᱟᱢ ᱫᱷᱚᱨᱚᱢ ᱞᱟᱭᱼᱞᱟᱠᱪᱟᱨ ᱵᱟᱠᱚ ᱪᱟᱨᱪᱟᱭᱟ ᱥᱮ ᱵᱟᱠᱚ ᱠᱩᱥᱤᱭᱟᱜᱼᱟ᱾ ᱥᱚᱦᱚᱨ ᱵᱟᱡᱟᱨ ᱫᱟᱬᱟᱱ ᱨᱮ ᱡᱟᱱᱟᱢ ᱟᱲᱟᱝ ᱛᱮ ᱵᱟᱠᱚ ᱨᱚᱲᱟ᱾ ᱥᱩᱢᱨᱟᱹᱭ ᱫᱚ ᱱᱚᱣᱟ ᱠᱚᱨᱮᱱᱟᱜ ᱪᱮᱫ ᱜᱚᱨᱚᱵ ᱜᱮ ᱵᱟᱝ ᱛᱟᱦᱮᱸ ᱠᱟᱱ ᱛᱟᱭᱟ, ᱵᱚᱨᱚᱝ ᱡᱟᱱᱟᱢ ᱟᱲᱟᱝ ᱛᱮ ᱡᱟᱱᱟᱢ ᱡᱟᱹᱛᱤ ᱨᱤᱱ ᱦᱚᱲ ᱥᱟᱞᱟᱜ ᱜᱟᱯᱟᱞ ᱢᱟᱨᱟᱣ ᱫᱚ ᱡᱤᱣᱤ ᱢᱚᱱᱮ ᱨᱮ ᱟᱹᱰᱤ ᱨᱟᱹᱥᱠᱟᱹᱭ ᱟᱴᱠᱟᱨ ᱛᱟᱦᱮᱸᱫ᱾ ᱥᱟᱶᱛᱟ ᱨᱮᱭᱟᱜ ᱞᱟᱭᱼᱞᱟᱠᱪᱟᱨ ᱱᱮᱭᱟᱢ ᱫᱷᱚᱨᱚᱢ ᱫᱚ ᱥᱟᱱᱟᱢᱟᱜ ᱮ ᱛᱚᱞ ᱫᱚᱦᱚ ᱟᱠᱟᱫᱟ᱾ ᱯᱟᱛᱟ ᱯᱚᱨᱚᱵᱽ ᱨᱮ ᱧᱮᱧᱮᱞ ᱴᱟᱺᱰᱤ ᱵᱟᱭ ᱪᱟᱞᱟᱣ ᱟᱠᱟᱱ ᱨᱮᱦᱚᱸ, ᱨᱩᱥᱤᱠᱟ ᱠᱚᱲᱟ ᱞᱮᱠᱟᱜᱮ ᱟᱛᱩ ᱚᱲᱟᱜ ᱵᱟᱦᱟ ᱥᱚᱨᱦᱟᱭ ᱨᱮ ᱮᱱᱮᱡ ᱡᱚᱦᱚᱜ ᱴᱟᱢᱟᱠ ᱫᱚᱭ ᱜᱚᱜ ᱵᱟᱲᱟ ᱟᱠᱟᱫ ᱜᱮᱭᱟ᱾ ᱮᱱᱛᱮ ᱟᱡᱟᱜ ᱢᱚᱱ ᱫᱚ ᱵᱟ ᱚᱠᱚᱭ ᱵᱟᱲᱟᱭ, ᱡᱩᱣᱟᱹᱱ ᱠᱚᱲᱟ ᱠᱚ ᱥᱟᱞᱟᱜ ᱮ ᱜᱟᱛᱮᱜ ᱨᱮᱦᱚᱸ ᱤᱠᱷᱟᱹᱱ ᱟᱛᱩ ᱠᱚᱨᱮ ᱫᱚ ᱦᱟᱲᱟᱢ ᱠᱚ ᱥᱟᱞᱟᱜ ᱜᱮ ᱛᱩᱢᱫᱟᱜ ᱴᱟᱢᱟᱠ ᱛᱟᱞ ᱟᱨ ᱨᱟᱹᱲ ᱮ ᱢᱤᱞᱟᱹᱣᱟ᱾ ᱦᱟᱲᱟᱢ ᱠᱚ ᱥᱟᱞᱟᱜ ᱜᱮ ᱦᱟᱲᱟᱢ ᱦᱚᱲ ᱫᱷᱟᱪᱟ ᱛᱮᱭ ᱥᱮᱨᱮᱧᱟ᱾ ᱦᱮᱸ, ᱠᱟᱛᱷᱟ ᱠᱟᱛᱷᱟ ᱛᱮ ᱩᱱᱤ ᱢᱟᱹᱭ ᱥᱚᱦᱟᱜᱤᱭᱟᱜ ᱠᱟᱛᱷᱟ ᱦᱚᱸ ᱵᱟᱝ ᱛᱟᱭᱚᱢᱚᱜᱼᱟ᱾ ᱵᱟᱦᱟ ᱥᱚᱨᱦᱟᱭ ᱨᱮ ᱵᱩᱰᱷᱤ ᱮᱨᱟ ᱠᱚ ᱥᱟᱞᱟᱜ ᱡᱷᱤᱞᱟᱹᱣ ᱟᱛᱮ ᱡᱟᱦᱟᱸ ᱛᱤᱥ ᱠᱚᱨᱮ ᱫᱚᱭ ᱥᱮᱨᱮᱧ ᱵᱟᱲᱟ ᱟᱠᱟᱫ ᱜᱮᱭᱟ᱾ ᱵᱩᱰᱷᱤ ᱮᱨᱟ ᱠᱚ ᱞᱮᱠᱟᱜᱮᱭ ᱞᱩᱦᱩᱠ ᱵᱟᱲᱟ ᱟᱠᱟᱫᱟ᱾ ᱤᱠᱷᱟᱹᱱ ᱦᱟᱺᱰᱤ ᱧᱩ ᱢᱮᱛᱟᱭ ᱠᱷᱟᱱ ᱟᱫᱚ ᱵᱟᱭ ᱮᱱᱮᱡ ᱥᱮᱨᱮᱧ ᱟᱨ ᱚᱸᱰᱮ ᱠᱷᱚᱱ ᱦᱚᱸᱭ ᱧᱤᱨ ᱛᱟᱵ ᱩᱛᱟᱹᱨᱚᱜᱼᱟ᱾ ᱟᱬᱛᱤ ᱵᱟᱲᱟᱭ ᱥᱟᱱᱟᱢᱟᱜ ᱨᱮᱜᱮ, ᱱᱟᱯᱟᱭ ᱧᱩ ᱠᱷᱟᱱ ᱵᱚᱦᱚᱜ ᱮ ᱦᱩᱞᱞᱟᱹᱭᱟ᱾ ᱚᱱᱟ ᱛᱮᱜᱮ ᱢᱟᱹᱭ ᱥᱚᱦᱟᱜᱤ ᱫᱚ ᱯᱟᱪᱮᱫ ᱟᱹᱰᱤ ᱱᱤᱨᱞᱟᱹ ᱜᱮ ᱢᱮᱱᱟᱭᱟ᱾ ᱡᱟᱦᱟᱸ ᱛᱤᱥ ᱠᱚᱨᱮ ᱟᱹᱛᱩ ᱚᱲᱟᱜ ᱮᱱᱮᱡ ᱥᱮᱨᱮᱧ ᱨᱮ ᱵᱩᱰᱷᱤ ᱮᱨᱟ ᱛᱟᱞᱟ ᱨᱮᱜᱮ ᱮᱱᱮᱡ ᱫᱚᱭ ᱥᱟᱵᱚᱜᱼᱟ᱾ ᱟᱹᱛᱩ ᱠᱚᱲᱟ ᱠᱚ ᱥᱚᱦᱟᱜᱤᱭᱟᱜ ᱵᱩᱰᱷᱤ ᱮᱨᱟ ᱥᱟᱶ ᱮᱱᱮᱡ ᱥᱮᱨᱮᱧ ᱧᱮᱞᱛᱮ ᱠᱚᱭᱚᱜ ᱨᱮᱜᱮ ᱠᱚ ᱛᱟᱦᱮᱸ ᱜᱚᱫᱚᱜᱼᱟ᱾ ᱡᱚᱠᱷᱮᱡ 2᱾ ᱠᱟᱛᱷᱟ ᱫᱚ ᱥᱠᱩᱞ ᱡᱤᱭᱚᱱ ᱠᱷᱚᱱ 2 ᱥᱮᱨᱢᱟ ᱛᱟᱭᱚᱢ ᱨᱮᱭᱟᱜ ᱜᱷᱚᱴᱚᱱ᱾ ᱠᱟᱹᱴᱤᱡ ᱵᱚᱱ ᱵᱟᱲᱟᱭ ᱞᱮᱜᱮ᱾ ᱥᱚᱦᱟᱜᱤ ᱮᱱᱮᱜᱮ ᱢᱟᱫᱽᱫᱷᱚᱢᱤᱠ ᱨᱮᱭᱟᱜ ᱵᱤᱱᱤᱰ ᱨᱮ ᱱᱟᱯᱟᱭ ᱚᱨᱡᱚ ᱦᱚᱵᱚᱨ ᱠᱟᱛᱮ ᱛᱟᱲᱟᱢ ᱥᱮᱴᱮᱨ ᱟᱠᱟᱫ ᱟᱭ ᱠᱚᱞᱮᱡᱽ ᱨᱮᱭᱟᱜ ᱯᱟᱠᱟ ᱫᱚᱞᱟᱱ ᱫᱩᱣᱟᱹᱨ᱾ ᱩᱢᱮᱨ ᱫᱚ ᱛᱟᱭ 17 ᱥᱮᱨᱢᱟ ᱞᱮᱵᱮᱫ ᱯᱟᱨᱚᱢ ᱠᱟᱛᱮ 18 ᱥᱮᱨᱢᱟ ᱨᱮ ᱯᱟᱹᱣᱲᱤ ᱜᱤᱰᱤ ᱟᱠᱟᱫᱟ᱾ ᱯᱷᱟᱹᱜᱩᱱ ᱵᱚᱸᱜᱟ ᱚᱠᱛᱚ ᱫᱟᱨᱮ ᱱᱟᱹᱲᱤ ᱨᱮ ᱠᱩᱪᱤ ᱥᱟᱠᱟᱢ ᱥᱟᱜᱮᱱ ᱠᱟᱛᱮ ᱫᱟᱨᱮ ᱨᱮᱭᱟᱜ ᱞᱮᱜᱮᱡ ᱨᱩᱯ ᱮ ᱟᱹᱜᱩᱭ ᱞᱮᱠᱟ ᱥᱚᱦᱟᱜᱤᱭᱟᱜ ᱦᱚᱲᱢᱚ ᱢᱚᱱᱮ ᱨᱮᱦᱚᱸ ᱥᱮᱴᱮᱨ ᱟᱠᱟᱱᱟ ᱚᱱᱠᱟᱱ ᱞᱮᱜᱮᱡ ᱞᱮᱜᱮᱡ ᱦᱟᱹᱞᱤ ᱦᱟᱹᱲᱭᱟᱹᱨ ᱯᱷᱟᱹᱜᱩᱱ ᱩᱭᱦᱟᱹᱨ ᱵᱷᱟᱵᱽᱱᱟ᱾ ᱫᱤᱱᱟᱹᱢ ᱦᱤᱞᱳᱜ ᱠᱚᱞᱮᱡᱽ ᱠᱷᱚᱱ ᱦᱤᱡᱩᱜ ᱥᱮᱱᱚᱜ ᱚᱠᱛᱚ ᱥᱟᱱᱟᱢ ᱥᱟᱦᱟᱨ ᱵᱮᱲᱟ ᱦᱚᱲ ᱥᱟᱢᱟᱝ ᱫᱟᱯᱨᱟᱢ ᱧᱟᱯᱟᱢ ᱨᱮ ᱵᱮᱜᱚᱨ ᱠᱚᱭᱚᱜ ᱠᱟᱛᱮ ᱵᱟᱝ ᱠᱚ ᱯᱟᱨᱚᱢ ᱫᱟᱲᱮᱭᱟᱜᱼᱟ᱾ ᱟᱫᱷᱟᱱ ᱠᱩᱲᱤ ᱠᱚᱠᱚ ᱢᱮᱱ ᱜᱚᱫᱟ, "ᱢᱟ ᱦᱟᱹᱱᱤ ᱧᱮᱞᱮ ᱯᱮ, ᱥᱚᱦᱟᱜᱤ ᱢᱟᱹᱭ ᱫᱤᱠᱩ ᱠᱩᱲᱤ ᱞᱮᱠᱟᱭ ᱧᱮᱞᱚᱜ ᱠᱟᱱᱟ᱾" ᱪᱮᱫ ᱪᱮᱨᱦᱟᱭ ᱥᱟᱡᱟᱣ ᱟᱠᱟᱱᱟ᱾ ᱥᱟᱹᱨᱤᱜᱮ, ᱚᱞᱚᱜ ᱟᱹᱠᱤᱞ ᱛᱮ ᱢᱟᱱᱣᱟ ᱡᱤᱭᱚᱱ ᱦᱚᱨᱚᱜ ᱵᱟᱸᱫᱮ ᱯᱷᱮᱨᱟᱣᱚᱜ ᱜᱮᱭᱟ᱾ ᱱᱚᱝᱠᱟᱱ ᱟᱭᱢᱟ ᱠᱟᱛᱷᱟ ᱜᱮ ᱱᱮᱛᱟᱨ ᱫᱚ ᱥᱟᱦᱟᱨ ᱵᱮᱲᱟ ᱦᱚᱲᱟᱜ ᱢᱚᱪᱟ ᱠᱷᱚᱱ ᱟᱸᱡᱚᱢᱚᱜ ᱠᱟᱱᱟ᱾ ᱥᱚᱦᱟᱜᱤ ᱛᱮᱦᱮᱧ ᱫᱚ ᱨᱩᱯ ᱜᱩᱱ ᱥᱟᱱᱟᱢᱟᱜ ᱛᱮ ᱛᱤᱸᱜᱩ ᱠᱮᱴᱮᱡ ᱟᱠᱟᱱᱟ᱾ ᱦᱟᱞᱮ ᱦᱟᱞᱮ ᱜᱮ ᱢᱤᱫ ᱫᱤᱱᱟᱜ ᱠᱟᱛᱷᱟ᱾ ᱤᱱᱟᱹ ᱦᱤᱞᱳᱜ ᱫᱚ ᱥᱤᱸᱜᱤ ᱢᱟᱦᱟ᱾ ᱱᱮᱜᱼᱮ ᱯᱮ ᱥᱮᱨᱢᱟ ᱜᱟᱱ ᱦᱩᱭᱮᱱᱟ ᱱᱚᱣᱟ ᱥᱟᱦᱟᱨ ᱵᱮᱲᱟ ᱟᱛᱩ ᱨᱮ ᱥᱤᱸᱜᱤ ᱢᱟᱦᱟ ᱯᱤᱪᱷᱤ ᱛᱟᱨᱟᱥᱤᱧ ᱵᱮᱲᱟ ᱦᱟᱴ ᱦᱩᱭᱩᱜᱼᱟ᱾ ᱤᱱᱟᱹ ᱦᱤᱞᱳᱜ ᱫᱚ ᱫᱟᱸᱫᱷᱟ ᱛᱤᱠᱤᱱ ᱛᱩᱯᱩ ᱡᱚᱢ ᱵᱟᱲᱟ ᱛᱟᱭᱚᱢ ᱥᱚᱦᱟᱜᱤ ᱟᱡᱟᱜ ᱯᱟᱲᱦᱟᱜ ᱢᱮᱞᱟ ᱨᱮ ᱯᱟᱨᱠᱚᱢ ᱨᱮ ᱱᱟᱯᱟᱭ ᱪᱮᱦᱨᱟ ᱟᱴᱮᱫ ᱠᱟᱛᱮ ᱯᱟᱲᱦᱟᱜ ᱮ ᱪᱷᱩᱴᱟᱹᱣ ᱮᱱᱟ᱾ ᱥᱟᱨᱟ ᱜᱷᱟᱹᱲᱤᱡ ᱯᱚᱛᱚᱵ ᱯᱟᱲᱦᱟᱣ ᱨᱮ ᱢᱚᱱᱮ ᱵᱟᱝ ᱞᱟᱜᱟᱜ ᱠᱟᱱᱟ᱾ ᱤᱱᱟᱹ ᱛᱮᱫᱚ ᱛᱟᱨᱟᱥᱤᱧ ᱜᱚᱫ ᱟᱠᱟᱱᱟ᱾ ᱯᱟᱨᱠᱚᱢ ᱠᱷᱚᱱ ᱵᱮᱨᱮᱫ ᱠᱟᱛᱮ ᱦᱚᱲᱢᱚ ᱯᱮᱲᱛᱟ ᱟᱨ ᱛᱤ ᱨᱟᱯ ᱨᱟᱯᱟ ᱠᱟᱛᱮ ᱫᱟᱜ ᱛᱟᱞᱟ ᱜᱮᱰᱮ ᱠᱚᱴᱟ ᱯᱷᱟᱨᱪᱟ ᱞᱮᱠᱟ ᱰᱟᱸᱰᱟ ᱛᱟᱭᱮ ᱴᱷᱚᱡ ᱠᱮᱫᱼᱟ ᱟᱨ ᱠᱩᱞᱦᱤ ᱫᱩᱣᱟᱹᱨ ᱥᱮᱱᱮ ᱚᱰᱚᱠ ᱮᱱᱟ᱾ ᱧᱮᱞ ᱧᱟᱢ ᱠᱮᱫ ᱠᱚᱣᱟᱭ ᱟᱛᱩ ᱠᱩᱲᱤ ᱥᱟᱨᱚ, ᱥᱟᱨᱱᱟ, ᱯᱩᱛᱱᱟᱹ ᱦᱟᱴ ᱠᱚ ᱰᱟᱨᱦᱟᱣ ᱟᱠᱟᱱᱟ᱾ ᱥᱮᱱ ᱡᱚᱦᱚᱜ ᱠᱚ ᱢᱮᱱ ᱛᱚᱨᱟ ᱟᱭ ᱠᱟᱱᱟ, "ᱥᱚᱦᱟᱜᱤ, ᱦᱟᱴ ᱧᱮᱧᱮᱞ ᱵᱟᱝᱟ ᱛᱟᱢᱟ?" ᱥᱚᱦᱟᱜᱤ ᱢᱩᱞᱩᱡ ᱢᱮᱥᱟ ᱞᱟᱸᱫᱟ ᱠᱟᱛᱮ ᱢᱮᱱ ᱜᱚᱫ ᱠᱮᱫᱟ, "ᱦᱮᱸ, ᱪᱚᱞᱚ ᱢᱟᱲᱟᱝ ᱦᱟᱛᱟᱲᱚᱜ ᱯᱮ᱾ ᱮ ᱫᱤᱫᱤ, ᱰᱷᱮᱨ ᱧᱚᱜ ᱞᱟᱹᱰᱩ ᱠᱚ ᱟᱹᱜᱩ ᱫᱟᱨᱟᱭ ᱯᱮ ᱦᱳᱭ ᱥᱮ᱾" ᱠᱷᱟᱱ ᱩᱱᱠᱩ ᱠᱩᱲᱤ ᱠᱚ ᱢᱮᱱ ᱜᱚᱫ ᱠᱮᱫᱟ, "ᱦᱳᱭ, ᱫᱮ ᱡᱷᱚᱞᱟ ᱠᱚ ᱮᱢ ᱜᱚᱫ ᱟᱞᱮ ᱢᱮ ᱢᱟᱹᱭ᱾ ᱢᱤᱫ ᱡᱷᱚᱞᱟ ᱱᱟ ᱟᱢ ᱛᱮᱧᱟᱝ ᱛᱮᱠᱚ ᱞᱮ ᱠᱤᱨᱤᱧ ᱦᱚᱪᱚ ᱠᱚᱣᱟ᱾" ᱱᱚᱝᱠᱟ ᱟᱭᱢᱟ ᱠᱟᱛᱷᱟ ᱢᱮᱱ ᱢᱮᱱᱛᱮ ᱞᱟᱦᱟ ᱥᱮᱱ ᱠᱚ ᱪᱟᱞᱟᱣ ᱤᱫᱤᱭᱮᱱᱟ᱾ ᱥᱚᱦᱟᱜᱤ ᱢᱚᱱ ᱨᱮ ᱪᱮᱫ ᱠᱚᱪᱚ ᱩᱭᱦᱟᱹᱨ ᱩᱭᱦᱟᱹᱨ ᱛᱮ ᱟᱹᱣᱨᱤ ᱧᱮᱞ ᱟᱫ ᱠᱚ ᱫᱷᱟᱹᱵᱤᱡ ᱩᱱᱠᱩ ᱜᱮ ᱠᱚᱭᱚᱜ ᱟᱠᱟᱫ ᱠᱚᱣᱟ᱾ ᱟᱪᱠᱟ ᱜᱮ ᱪᱮᱛᱟᱱ ᱠᱩᱞᱦᱤ ᱥᱮᱱᱮ ᱠᱚᱭᱚᱜ ᱠᱮᱫᱟ᱾ ᱥᱩᱢᱨᱟᱹᱭ ᱛᱤᱨᱮ ᱢᱤᱫᱴᱟᱝ ᱯᱟᱛᱷᱟᱢ ᱥᱟᱵ ᱠᱟᱛᱮ ᱨᱚᱯ ᱨᱚᱯ ᱛᱟᱲᱟᱢ ᱟᱛᱮ ᱞᱟᱦᱟ ᱦᱤᱡᱩᱜ ᱠᱟᱱᱟᱭ᱾ ᱥᱩᱨ ᱛᱮ ᱥᱮᱴᱮᱨᱚᱜ ᱥᱮᱴᱮᱨᱚᱜ ᱥᱚᱦᱟᱜᱤ ᱥᱮᱱ ᱢᱤᱫ ᱫᱷᱟᱣ ᱠᱚᱭᱚᱜ ᱠᱟᱛᱮ ᱥᱩᱢᱨᱟᱹᱭ ᱚᱛ ᱩᱭᱩᱝ ᱩᱭᱩᱝ ᱛᱮᱭ ᱛᱟᱲᱟᱢ ᱟᱹᱜᱩᱭᱮᱫᱟ᱾ ᱢᱤᱫ ᱦᱟᱴ ᱞᱟᱦᱟ ᱥᱩᱢᱨᱟᱹᱭ ᱫᱚ MSc ᱨᱮᱭᱟᱜ ᱢᱩᱪᱟᱹᱫ ᱵᱤᱱᱤᱰ ᱚᱞ ᱯᱩᱨᱟᱹᱣ ᱠᱟᱛᱮ ᱚᱲᱟᱜ ᱛᱮ ᱨᱩᱣᱟᱹᱲ ᱦᱮᱡ ᱟᱠᱟᱱᱟ᱾ ᱟᱪᱠᱟ ᱜᱮ ᱥᱚᱦᱟᱜᱤ ᱥᱩᱨ ᱛᱮᱧ ᱯᱟᱨᱚᱢ ᱥᱮᱱᱚᱜ ᱠᱟᱱ ᱚᱠᱛᱚ ᱥᱚᱦᱟᱜᱤ ᱢᱮᱱ ᱜᱚᱫ ᱠᱮᱫᱟ, "ᱚᱠᱟᱛᱮ ᱫᱟᱫᱟ?" "ᱦᱟᱴ᱾" ᱥᱩᱢᱨᱟᱹᱭ ᱦᱚᱸ ᱛᱤᱸᱜᱩ ᱧᱚᱜ ᱠᱟᱛᱮ ᱢᱮᱱ ᱨᱩᱣᱟᱹᱲ ᱜᱚᱫ ᱠᱮᱫᱟ, "ᱦᱮᱸ ᱢᱟᱹᱭ, ᱦᱟᱴ ᱜᱮ᱾" ᱥᱚᱦᱟᱜᱤ ᱢᱟᱹᱦᱤᱨ ᱢᱟᱪᱷᱟ ᱢᱤᱨᱩ ᱟᱲᱟᱝ ᱛᱮ ᱢᱮᱱ ᱜᱚᱫ ᱠᱮᱫᱟ, "ᱚᱱᱟ ᱫᱚ ᱪᱮᱫ ᱯᱩᱛᱷᱤᱢ ᱥᱟᱵ ᱟᱠᱟᱫᱼᱟ ᱫᱟᱫᱟ?" ᱥᱩᱢᱨᱟᱹᱭ ᱞᱟᱸᱫᱟ ᱧᱚᱜ ᱠᱟᱛᱮ ᱢᱮᱱ ᱠᱮᱫᱟ, "ᱨᱟᱭᱵᱟᱨ᱾" "ᱦᱮᱸ, ᱢᱟᱥᱮ ᱫᱟᱫᱟ ᱧᱮᱞᱟ," ᱢᱮᱱ ᱢᱮᱱᱛᱮ ᱥᱚᱦᱟᱜᱤ ᱫᱚ ᱥᱩᱢᱨᱟᱹᱭᱮ ᱥᱟᱵ ᱟᱠᱟᱫ ᱯᱩᱛᱷᱤ ᱥᱮᱱ ᱛᱤ ᱵᱟᱲᱦᱟᱣ ᱠᱮᱫᱟ᱾ ᱥᱩᱢᱨᱟᱹᱭ ᱥᱚᱦᱟᱜᱤᱭᱟᱜ ᱛᱤᱨᱮ ᱪᱟᱸᱫᱚᱠᱤᱭᱟᱹ ᱥᱟᱶᱦᱮᱫ ᱥᱟᱠᱟᱢ ᱨᱟᱭᱵᱟᱨ ᱪᱟᱞ ᱠᱟᱛᱮ ᱢᱮᱱ ᱜᱚᱫ ᱠᱮᱫᱟ, "ᱥᱚᱦᱟᱜᱤ ᱢᱟᱹᱭ, ᱢᱟ, ᱱᱤᱛᱚᱜ ᱫᱚ ᱛᱚᱵᱮ ᱯᱟᱲᱦᱟᱣ ᱦᱟᱛᱟᱲ ᱢᱮ᱾ ᱯᱟᱲᱦᱟᱣ ᱯᱩᱨᱟᱹᱣ ᱠᱟᱛᱮ ᱜᱟᱯᱟ ᱢᱮᱭᱟᱝ ᱚᱲᱟᱜ ᱛᱮ ᱤᱫᱤ ᱦᱚᱴᱚ ᱠᱟᱜ ᱢᱮ᱾" ᱥᱚᱦᱟᱜᱤ ᱦᱚᱸ ᱥᱩᱢᱨᱟᱹᱭᱟᱜ ᱠᱟᱛᱷᱟ ᱟᱹᱣᱨᱤ ᱢᱩᱪᱟᱹᱫᱚᱜ ᱥᱟᱶ ᱥᱟᱶ ᱛᱮᱜᱮ ᱞᱚᱞᱚ ᱥᱟᱦᱮᱫ ᱛᱩᱞᱩᱡ ᱮ ᱢᱮᱱ ᱜᱚᱫ ᱠᱮᱫᱟ, "ᱦᱳᱭ ᱫᱟᱫᱟ, ᱜᱟᱯᱟ ᱢᱮᱭᱟᱝ ᱯᱟᱲᱦᱟᱣ ᱯᱩᱨᱟᱹᱣ ᱠᱟᱛᱮ ᱥᱮᱴᱮᱨ ᱦᱚᱴᱚ ᱟᱢᱟ᱾" ᱥᱩᱢᱨᱟᱹᱭ ᱱᱟᱥᱮ ᱞᱟᱸᱫᱟ ᱢᱟᱪᱷᱟᱭ ᱢᱮᱱ ᱜᱚᱫ ᱠᱮᱫᱟ, "ᱦᱮᱸ, ᱯᱟᱲᱦᱟᱣ ᱯᱩᱨᱟᱹᱣ ᱞᱮᱢ ᱥᱮ ᱢᱟᱹᱭ, ᱟᱨ ᱫᱚᱦᱚ ᱦᱟᱛᱟᱲ ᱠᱟᱜ ᱢᱮ᱾ ᱤᱧ ᱫᱚ ᱠᱷᱟᱹᱞᱤ ᱥᱟᱵᱟᱜ ᱜᱤᱧ ᱥᱟᱵ ᱟᱠᱟᱫᱼᱟ᱾" ᱢᱮᱱ ᱢᱮᱱᱛᱮ ᱥᱩᱢᱨᱟᱹᱭ ᱞᱟᱦᱟ ᱥᱮᱱᱮ ᱰᱟᱨᱦᱟᱣ ᱤᱫᱤᱭᱮᱱᱟ᱾ ᱟᱨ ᱢᱟᱹᱭ ᱥᱚᱦᱟᱜᱤ ᱦᱚᱸ ᱨᱟᱭᱵᱟᱨ ᱥᱟᱵ ᱠᱟᱛᱮ ᱚᱲᱟᱜ ᱥᱮᱱᱮ ᱵᱚᱞᱚᱭᱮᱱᱟ᱾ ᱦᱚᱨ ᱛᱮ ᱛᱟᱲᱟᱢ ᱟᱠᱟᱫ ᱚᱠᱛᱚ ᱥᱚᱦᱟᱜᱤᱭᱟᱜ ᱠᱟᱛᱷᱟ ᱠᱚᱜᱮ ᱢᱚᱱᱮᱨᱮ ᱜᱩᱨᱞᱟᱹᱣ ᱜᱷᱟᱱᱴᱟᱜ ᱠᱟᱱᱟ᱾ ᱢᱚᱱᱮᱨᱮ ᱩᱭᱦᱟᱹᱨ ᱦᱤᱡᱩᱜ ᱠᱟᱱ ᱛᱟᱭᱟ ᱥᱚᱦᱟᱜᱤᱭᱟᱜ ᱠᱩᱪᱤ ᱩᱢᱮᱨ ᱢᱩᱞᱩᱡ ᱢᱟᱪᱷᱟ ᱵᱤᱡᱽᱞᱤ ᱢᱟᱞᱠᱟᱜ ᱞᱮᱠᱟ ᱞᱟᱸᱫᱟ ᱢᱮᱥᱟ ᱢᱚᱪᱟ ᱢᱮᱫᱦᱟ ᱡᱤᱣᱤ ᱨᱮᱭᱟᱲ ᱜᱚᱫᱚᱜ ᱞᱮᱠᱟᱱ ᱢᱤᱨᱩ ᱟᱲᱟᱝ ᱨᱚᱲ ᱨᱟᱦᱟ ᱥᱟᱜᱮᱱ ᱫᱟᱨᱮ ᱪᱮᱛᱟᱱ ᱨᱮ ᱱᱮᱜᱼᱮ ᱥᱟᱲ ᱜᱚᱫᱚᱜ ᱢᱩᱦᱤ ᱵᱟᱦᱟ ᱞᱮᱠᱟ᱾ ᱠᱮᱣᱟ ᱞᱟᱛᱟᱨ ᱠᱚᱲᱟᱢ ᱪᱮᱛᱟᱱ ᱨᱮᱜᱮ ᱥᱩᱢᱨᱟᱹᱭᱟᱜ ᱡᱩᱣᱟᱹᱱ ᱢᱚᱱᱮ ᱢᱮᱲᱥᱟᱣ ᱢᱮᱥᱟᱜ ᱥᱟᱱᱟᱭ ᱠᱟᱱᱟ᱾ ᱥᱚᱦᱟᱜᱤ ᱞᱮᱠᱟᱱ ᱥᱤᱠᱷᱱᱟᱹᱛ ᱟᱨ ᱪᱮᱦᱨᱟ ᱪᱚᱨᱚᱠ ᱠᱩᱲᱤ ᱜᱤᱫᱽᱨᱟᱹ ᱧᱟᱢ ᱥᱟᱹᱨᱤᱜᱮ ᱥᱟᱱᱛᱟᱲ ᱥᱟᱶᱛᱟ ᱢᱩᱫᱽᱨᱮ ᱧᱟᱢ ᱫᱚ ᱟᱱᱟᱴ ᱜᱮᱭᱟ᱾ ᱱᱚᱝᱠᱟᱱ ᱟᱭᱢᱟ ᱠᱟᱛᱷᱟ ᱩᱭᱦᱟᱹᱨ ᱩᱭᱦᱟᱹᱨ ᱛᱮ ᱥᱩᱢᱨᱟᱹᱭ ᱛᱤᱱᱨᱮ ᱦᱟᱴ ᱴᱟᱺᱰᱤ ᱥᱮᱴᱮᱨ ᱠᱮᱫᱼᱟ, ᱫᱤᱥᱟᱹ ᱜᱮ ᱵᱟᱝ ᱛᱟᱭ᱾ ᱦᱟᱴ ᱨᱮ ᱥᱮᱴᱮᱨ ᱠᱟᱛᱮ ᱡᱩᱜᱤ ᱫᱚᱠᱟᱱ ᱥᱩᱨ ᱩᱥᱩᱞ ᱧᱚᱜ ᱫᱤᱲᱦᱟᱹ ᱨᱮ ᱛᱤᱸᱜᱩ ᱠᱟᱛᱮ ᱥᱚᱦᱟᱜᱤᱭᱟᱜ ᱯᱷᱮᱰᱟᱛ ᱪᱚᱰᱟᱜ ᱠᱟᱛᱷᱟ ᱩᱭᱦᱟᱹᱨ ᱮ ᱮᱦᱚᱵ ᱮᱱᱟ᱾ ᱮᱱᱛᱮ ᱢᱟᱥᱮ ᱥᱩᱢᱨᱟᱹᱭᱟᱜ ᱢᱚᱱ ᱫᱚ ᱚᱠᱟᱨᱮ ᱞᱟᱴᱷᱟᱭᱮᱱᱟ? ᱡᱟᱦᱟᱸᱭ ᱡᱩᱣᱟᱹᱱ ᱠᱚᱲᱟ ᱜᱮ ᱢᱟᱹᱭ ᱥᱚᱦᱟᱜᱤ ᱠᱚ ᱧᱮᱞ ᱞᱮᱠᱷᱟᱱ ᱢᱚᱱ ᱡᱤᱣᱤ ᱫᱚ ᱥᱟᱹᱨᱤᱜᱮ ᱯᱟᱞᱮ ᱨᱩᱢᱩᱭᱚᱜ ᱜᱮ ᱛᱟᱠᱚᱣᱟ᱾ ᱢᱟᱹᱦᱤᱨ ᱢᱟᱪᱷᱟ ᱠᱮᱱᱮ ᱠᱚᱛᱮ ᱨᱚᱲ ᱨᱟᱦᱟ, ᱪᱚᱨᱚᱠ ᱵᱚᱨᱚᱠ ᱢᱩ ᱢᱮᱫᱦᱟ, ᱦᱚᱭᱛᱮ ᱦᱤᱞᱟᱹᱜ ᱠᱟᱹᱯᱤᱞ ᱜᱟᱹᱭ ᱪᱟᱣᱟᱞ ᱞᱮᱠᱟ ᱵᱚᱦᱚᱜ ᱩᱵ, ᱵᱟᱡ ᱰᱩᱭᱞᱟᱹᱝ ᱰᱟᱸᱰᱟ ᱫᱷᱟᱹᱵᱤᱡ ᱜᱟᱞᱟᱝ ᱟᱬᱜᱚ ᱠᱟᱛᱮ ᱫᱚ ᱟᱴᱟᱞ ᱜᱚᱸᱰᱟᱞ ᱩᱯᱟᱹᱞ ᱵᱟᱦᱟ ᱥᱟᱠᱟᱢ ᱛᱮ ᱵᱟᱸᱫᱮ ᱠᱟᱛᱮ ᱫᱟᱜ ᱛᱟᱞᱟᱨᱮ ᱮᱱᱮᱡ ᱞᱮᱠᱟ ᱥᱚᱦᱟᱜᱤ ᱢᱟᱹᱭ ᱦᱚᱸ ᱵᱟᱸᱫᱮ ᱠᱟᱛᱮᱭ ᱛᱟᱲᱟᱢ ᱡᱚᱦᱚᱜ ᱫᱚ ᱩᱥᱩᱞ ᱵᱩᱨᱩ ᱡᱷᱟᱹᱞᱤᱭᱟᱹ ᱢᱟᱨᱟᱜ ᱞᱮᱠᱟᱭ ᱧᱮᱞᱚᱜᱼᱟ᱾ ᱨᱩᱯ ᱜᱩᱱ ᱛᱩᱞᱟᱹ ᱡᱚᱠᱷᱟ ᱞᱮᱠᱷᱟᱱ ᱪᱮᱫ ᱛᱮᱦᱚᱸ ᱵᱟᱭ ᱠᱷᱟᱴᱚᱣᱟ᱾ ᱡᱩᱜᱤ ᱫᱚᱠᱟᱱ ᱥᱩᱨ ᱚᱱᱟ ᱩᱥᱩᱞ ᱫᱤᱲᱦᱟᱹ ᱨᱮ ᱛᱤᱸᱜᱩ ᱠᱟᱛᱮ ᱜᱮ ᱥᱩᱢᱨᱟᱹᱭ ᱫᱚ ᱦᱟᱴ ᱨᱮᱭᱟᱜ ᱥᱟᱱᱟᱢ ᱠᱤᱨᱤᱧ ᱟᱹᱠᱷᱨᱤᱧ ᱮ ᱧᱮᱞ ᱪᱟᱵᱟ ᱠᱮᱫᱼᱟ᱾ ᱪᱮᱫᱟᱜ ᱪᱚ ᱛᱮᱦᱮᱧ ᱫᱚ ᱩᱱᱫᱤᱱ ᱞᱮᱠᱟ ᱥᱩᱨ ᱥᱩᱯᱩᱨ ᱠᱚᱲᱟ ᱠᱚ ᱥᱟᱞᱟᱜ ᱦᱚᱸ ᱯᱟᱸᱡᱟ ᱧᱟᱢ ᱠᱟᱛᱮ ᱫᱚ ᱵᱟᱭ ᱜᱟᱞᱢᱟᱨᱟᱣ ᱨᱚᱯᱚᱲ ᱞᱮᱱᱟ᱾ ᱮᱠᱷᱮᱱ ᱡᱟᱦᱟᱸᱭ ᱠᱚ ᱚᱱᱟ ᱯᱟᱦᱴᱟ ᱪᱟᱞᱟᱣ ᱠᱟᱛᱮ ᱚᱸᱰᱮ ᱠᱚ ᱛᱤᱸᱜᱩ ᱞᱮᱱᱟ, ᱩᱱᱠᱩ ᱥᱟᱞᱟᱜ ᱜᱮ ᱵᱩᱜᱤ ᱵᱟᱹᱲᱤᱡ ᱮ ᱨᱚᱯᱚᱲ ᱵᱟᱲᱟᱭᱮᱱᱟ᱾ ᱟᱫᱷᱟᱱ ᱠᱚᱲᱟ ᱠᱚ ᱫᱟᱹᱵᱤ ᱫᱟᱹᱵᱤ ᱴᱷᱮᱞᱟᱣ ᱠᱟᱛᱮ ᱟᱠᱚ ᱟᱠᱚ ᱠᱚ ᱜᱟᱞᱢᱟᱨᱟᱣ ᱠᱟᱱᱟ᱾ ᱥᱟᱹᱨᱤᱜᱮ ᱥᱩᱢᱨᱟᱹᱭ ᱵᱟᱹᱵᱩ ᱫᱚ ᱟᱹᱰᱤ ᱢᱟᱹᱦᱤᱨ ᱢᱚᱱᱮ ᱦᱚᱲ ᱠᱟᱱᱟᱭ᱾ ᱟᱨ ᱠᱚ ᱞᱮᱠᱟ ᱫᱚ ᱦᱟᱴ ᱯᱟᱛᱟ ᱨᱮ ᱵᱟᱹᱲᱤᱡ ᱵᱟᱭ ᱪᱟᱨᱪᱟ ᱵᱟᱲᱟᱭᱟ᱾ ᱥᱚ ᱥᱩᱱᱩᱢ, ᱦᱮᱢᱟᱱᱤ ᱯᱟᱣᱰᱟᱨ ᱦᱚᱲᱢᱚ ᱨᱮ ᱚᱡᱚᱜ ᱠᱟᱛᱮ ᱢᱮᱫ ᱛᱮᱫᱚ ᱵᱟᱝ ᱧᱮᱞ ᱧᱟᱢᱚᱜ ᱨᱮᱦᱚᱸ, ᱚᱱᱟ ᱨᱮᱭᱟᱜ ᱥᱚᱸᱫᱷᱟᱲ ᱥᱚ ᱫᱚ ᱜᱷᱟᱹᱲᱤᱠ ᱦᱤᱸᱥᱤᱫ ᱦᱚᱭᱛᱮ ᱢᱩ ᱨᱮ ᱜᱩᱨᱞᱟᱹᱣ ᱵᱚᱞᱚᱱ ᱜᱮᱭᱟ᱾ ᱥᱩᱢᱨᱟᱹᱭ ᱦᱚᱸ ᱯᱟᱞᱮᱱ ᱠᱷᱟᱱ ᱚᱱᱠᱟᱱᱟᱜ ᱥᱚᱸᱫᱷᱟᱲ ᱥᱚ ᱜᱮ ᱡᱤᱣᱤ ᱚᱲᱟᱜ ᱨᱮ ᱜᱩᱨᱞᱟᱹᱣ ᱵᱚᱞᱚ ᱟᱠᱟᱣᱟᱫᱮᱭᱟ᱾ ᱚᱱᱟᱛᱮ ᱜᱷᱟᱹᱲᱤ ᱜᱷᱟᱹᱲᱤ ᱩᱱᱤᱭᱟᱜ ᱢᱤᱨᱩ ᱟᱲᱟᱝ, ᱨᱚᱲ ᱨᱟᱦᱟ, ᱠᱩᱪᱤ ᱥᱟᱠᱟᱢ ᱦᱟᱹᱞᱤ ᱩᱢᱮᱨ, ᱨᱩᱯ ᱢᱚᱦᱚᱨ ᱜᱮ ᱡᱷᱮᱸᱴ ᱵᱚᱸᱜᱟ ᱵᱟᱹᱨᱰᱩ ᱚᱴᱟᱝ ᱦᱤᱡᱩᱜ ᱞᱮᱠᱟ ᱰᱷᱮᱞᱟ ᱰᱷᱮᱞᱟ ᱩᱭᱦᱟᱹᱨ ᱜᱮ ᱢᱚᱱᱮ ᱨᱮ ᱚᱴᱟᱝ ᱦᱤᱡᱩᱜ ᱠᱟᱱᱟ᱾ ᱢᱩᱸᱰᱩ ᱫᱟᱜ ᱫᱚ ᱜᱟᱰᱟ ᱨᱮ, ᱜᱟᱰᱟ ᱫᱟᱜ ᱫᱚ ᱱᱟᱹᱭ ᱨᱮ, ᱟᱨᱦᱚᱸ ᱱᱟᱹᱭ ᱫᱟᱜ ᱫᱚ ᱫᱚᱨᱭᱟ ᱨᱮ ᱞᱤᱸᱡᱤ ᱟᱬᱜᱚᱱ ᱞᱮᱠᱟ ᱥᱩᱢᱨᱟᱹᱭᱟᱜ ᱢᱚᱱ ᱡᱤᱭᱚᱱ ᱦᱚᱸ ᱛᱷᱟᱠᱮᱫ ᱛᱷᱟᱠᱮᱫ ᱛᱮ ᱠᱟᱢᱥᱟᱣ ᱟᱬᱜᱚᱱ ᱠᱟᱱᱟ ᱢᱟᱹᱭ ᱥᱚᱦᱟᱜᱤᱭᱟᱜ ᱨᱩᱯ ᱡᱤᱭᱚᱱ ᱡᱩᱣᱟᱹᱱ ᱫᱟᱨᱦᱟ ᱨᱮ᱾ ᱟᱹᱰᱤ ᱟᱹᱣᱨᱤ ᱧᱩᱦᱩᱢᱚᱜ ᱛᱮᱜᱮ ᱥᱩᱢᱨᱟᱹᱭ ᱫᱚ ᱦᱟᱴ ᱠᱷᱚᱱ ᱚᱲᱟᱜ ᱥᱮᱱᱮ ᱢᱚᱦᱰᱟᱭᱮᱱᱟ᱾ ᱴᱷᱤᱠ ᱢᱟᱹᱭ ᱥᱚᱦᱟᱜᱤ ᱛᱮᱠᱚᱣᱟᱜ ᱪᱷᱟᱴᱠᱟ ᱥᱮᱴᱮᱨᱚᱜ ᱛᱮᱫᱚ ᱦᱟᱲᱟᱢ ᱵᱩᱰᱷᱤ ᱟᱯᱟᱴ ᱧᱩᱦᱩᱢ ᱜᱚᱫ ᱟᱠᱟᱱᱟ᱾ ᱞᱟᱦᱟᱜ ᱡᱟᱸᱜᱟ ᱛᱟᱲᱟᱢ ᱛᱟᱲᱟᱢ ᱥᱚᱦᱟᱜᱤ ᱛᱮᱠᱚᱣᱟᱜ ᱪᱷᱟᱴᱠᱟ ᱨᱮᱫᱚ ᱛᱟᱦᱟᱣ ᱧᱚᱜ ᱮᱱᱟ᱾ ᱦᱮᱱᱟᱝ ᱢᱟᱹᱭ ᱥᱚᱦᱟᱜᱤᱭ ᱛᱤᱸᱜᱩ ᱞᱮᱱ ᱪᱷᱟᱴᱠᱟ ᱫᱩᱣᱟᱹᱨ ᱜᱟᱱᱟᱰᱮ ᱥᱮᱫ ᱜᱮ ᱠᱚᱭᱚᱜ ᱠᱟᱛᱮ ᱥᱩᱢᱨᱟᱹᱭ ᱵᱟᱹᱭ ᱵᱟᱹᱭ ᱛᱮ ᱯᱟᱨᱚᱢ ᱤᱫᱤᱭᱮᱱᱟᱭ ᱟᱠᱚ ᱚᱲᱟᱜ ᱪᱮᱛᱟᱱ ᱠᱩᱞᱦᱤ ᱥᱮᱱ᱾ ᱦᱮᱱᱟᱝ ᱛᱟᱨᱟᱥᱤᱧ ᱠᱷᱚᱱ ᱜᱮ ᱢᱟᱹᱭ ᱥᱚᱦᱟᱜᱤᱭᱟᱜ ᱫᱚ ᱟᱡᱟᱜ ᱯᱟᱲᱦᱟᱜ ᱢᱮᱞᱟ ᱨᱮ ᱨᱟᱭᱵᱟᱨ ᱯᱟᱛᱷᱟᱢ ᱟᱛᱨᱟ ᱯᱟᱲᱦᱟᱣ ᱠᱟᱛᱮ ᱪᱮᱫ ᱪᱚᱭ ᱢᱚᱱᱮ ᱜᱚᱫ ᱞᱮᱠᱷᱟᱱ ᱠᱷᱟᱹᱞᱤ ᱥᱟᱠᱟᱢ ᱜᱮᱭ ᱩᱞᱴᱟᱹ ᱯᱟᱞᱴᱟ ᱵᱟᱲᱟᱭᱮᱫᱼᱟ᱾ ᱡᱟᱦᱟᱸ ᱛᱤᱱ ᱠᱚᱨᱮ ᱫᱚ ᱚᱱᱟ ᱯᱟᱛᱷᱟᱢ ᱛᱮᱜᱮᱭ ᱮᱣᱮᱨ ᱜᱚᱫᱚᱜᱼᱟ᱾ ᱮᱱᱛᱮ ᱨᱮᱦᱚᱸ ᱛᱷᱤᱨ ᱠᱟᱛᱮ ᱢᱤᱫ ᱢᱚᱱᱮᱛᱮ ᱪᱮᱫ ᱠᱚᱪᱚᱭ ᱠᱚᱭᱚᱜ ᱠᱟᱜᱼᱟ᱾ ᱯᱟᱞᱮ ᱥᱩᱢᱨᱟᱹᱭᱟᱜ ᱠᱟᱛᱷᱟ ᱠᱚᱜᱮᱭ ᱩᱭᱦᱟᱹᱨᱮᱫᱼᱟ᱾ ᱦᱳᱭ, ᱩᱱᱤᱭᱟᱜ ᱠᱟᱛᱷᱟ ᱜᱮ᱾ ᱟᱥᱟᱲ ᱥᱟᱱ ᱵᱚᱸᱜᱟ ᱥᱤᱛᱩᱝ ᱛᱟᱭᱚᱢ ᱫᱟᱜ ᱡᱟᱹᱲᱤ, ᱫᱟᱜ ᱛᱟᱭᱚᱢ ᱥᱤᱛᱩᱝ, ᱵᱟᱝᱠᱷᱟᱱ ᱡᱟᱹᱲᱤ ᱥᱤᱛᱩᱝ ᱢᱤᱫ ᱛᱮ ᱥᱮ ᱦᱟᱹᱲᱩ ᱵᱟᱯᱞᱟ ᱫᱟᱜ ᱞᱮᱠᱟ᱾ ᱩᱭᱦᱟᱹᱨ ᱵᱟᱲᱟ ᱠᱟᱛᱮ ᱯᱟᱲᱦᱟᱣ ᱟᱨᱦᱚᱸ ᱯᱟᱲᱦᱟᱣ ᱛᱟᱭᱱᱚᱢ ᱩᱭᱦᱟᱹᱨ, ᱵᱟᱝᱠᱷᱟᱱ ᱯᱟᱲᱦᱟᱣ ᱥᱟᱶᱛᱮ ᱩᱭᱦᱟᱹᱨ ᱢᱚᱱᱮ ᱫᱚᱛᱟᱭ ᱥᱩᱢᱨᱟᱹᱭ ᱞᱮᱠᱟᱜᱮ ᱜᱩᱨᱞᱟᱹ ᱜᱷᱟᱱᱴᱟᱜ ᱠᱟᱱᱟ᱾ ᱪᱮᱫᱟᱜ ᱵᱷᱟᱞᱟ ᱵᱟᱝ ᱜᱩᱨᱞᱟᱹ ᱜᱷᱟᱱᱴᱟᱜᱼᱟ? ᱚᱱᱮ ᱥᱮᱨᱣᱟ ᱨᱮ ᱜᱮᱛᱚ ᱢᱮᱱᱟᱜᱼᱟ, ᱥᱮᱨᱢᱟ ᱡᱟᱹᱲᱤ ᱵᱮᱜᱚᱨ ᱱᱚᱣᱟ ᱢᱮᱞᱟᱱ ᱫᱷᱟᱹᱨᱛᱤ ᱵᱟᱝ ᱚᱞᱟᱦᱮᱫᱚᱜᱼᱟ᱾ ᱨᱮᱭᱟᱲ ᱫᱟᱜ ᱵᱮᱜᱚᱨ ᱦᱤᱸᱥᱤᱫ ᱦᱚᱭᱛᱮ ᱦᱤᱞᱟᱹᱣᱚᱜ ᱞᱮᱜᱮᱡ ᱵᱟᱦᱟ ᱱᱟᱹᱲᱤ ᱦᱚᱸ ᱜᱚᱥᱚ ᱢᱚᱥᱚᱫᱚᱜ ᱜᱮᱭᱟ᱾ ᱚᱱᱠᱟ ᱜᱮᱛᱚ ᱜᱟᱛᱮ ᱫᱩᱞᱟᱹᱲ ᱵᱮᱜᱚᱨ ᱮᱥᱠᱟᱨ ᱡᱩᱣᱟᱹᱱ ᱡᱤᱣᱤ ᱵᱟᱭ ᱛᱤᱸᱜᱩ ᱴᱟᱨᱦᱟᱣᱚᱜᱼᱟ᱾ ᱤᱱᱟᱹ ᱦᱤᱞᱳᱜ ᱠᱷᱚᱱ ᱟᱯᱟᱱ ᱟᱹᱯᱤᱱ ᱢᱚᱱ ᱛᱟᱞᱟᱨᱮ ᱥᱩᱢᱨᱟᱹᱭ ᱥᱚᱦᱟᱜᱤᱭᱟᱜ ᱚᱱᱛᱚᱨ ᱡᱤᱣᱤ ᱨᱮ ᱫᱩᱞᱟᱹᱲ ᱤᱛᱟᱹ ᱫᱚ ᱯᱚᱴᱠᱚᱡ ᱮᱦᱚᱵ ᱮᱱᱟ᱾ ᱵᱟᱨ ᱢᱟᱦᱟ ᱛᱟᱭᱚᱢ ᱥᱚᱦᱟᱜᱤ ᱫᱚ ᱥᱩᱢᱨᱟᱹᱭ ᱛᱮᱠᱚ ᱚᱲᱟᱜ ᱚᱱᱟ ᱯᱚᱛᱚᱵ ᱥᱮᱴᱮᱨ ᱦᱚᱴᱚ ᱠᱟᱜ ᱱᱟᱝᱥᱟ ᱛᱮ ᱥᱟᱹᱨᱤ ᱛᱮᱦᱚᱸᱭ ᱪᱟᱞᱟᱣ ᱮᱱ ᱜᱮᱭᱟ᱾ ᱛᱤᱠᱤᱱ ᱵᱮᱲᱟ ᱩᱱᱫᱚ ᱥᱩᱢᱨᱟᱹᱭ ᱟᱡᱟᱜ ᱜᱤᱛᱤᱡ ᱚᱲᱟᱜ ᱨᱮ ᱯᱚᱛᱚᱵ ᱮ ᱯᱟᱲᱦᱟᱣᱮᱫ ᱛᱟᱦᱮᱸ ᱠᱟᱱᱟ᱾ ᱥᱚᱦᱟᱜᱤ ᱫᱚ ᱫᱟᱫᱟ ᱫᱟᱫᱟ ᱦᱚᱦᱚ ᱠᱟᱛᱮ ᱥᱩᱢᱨᱟᱹᱭᱟᱜ ᱢᱮᱞᱟ ᱥᱮᱱ ᱜᱮᱭ ᱞᱟᱦᱟ ᱤᱫᱤᱭᱮᱱᱟ᱾ ᱥᱩᱢᱨᱟᱹᱭ ᱦᱚᱸ ᱥᱚᱦᱟᱜᱤ ᱢᱟᱹᱭᱟᱜ ᱟᱲᱟᱝ ᱟᱸᱡᱚᱢ ᱧᱟᱢ ᱠᱟᱛᱮ ᱢᱮᱱ ᱜᱚᱫ ᱠᱮᱫᱟᱭ, "ᱚᱠᱚᱭ? ᱢᱟᱹᱭ, ᱫᱮᱞᱟ ᱫᱮᱞᱟ, ᱱᱚᱛᱮ ᱜᱮ᱾" ᱥᱚᱦᱟᱜᱤ ᱢᱮᱞᱟ ᱨᱮ ᱵᱚᱞᱚᱜ ᱛᱚᱨᱟᱭ ᱢᱮᱱ ᱜᱚᱫ ᱠᱮᱫᱼᱟ, "ᱱᱮ ᱫᱟᱫᱟ, ᱱᱚᱣᱟ ᱨᱟᱭᱵᱟᱨ ᱜᱤᱧ ᱟᱹᱜᱩ ᱦᱚᱴᱚ ᱠᱟᱜ ᱠᱟᱱᱟ᱾" ᱢᱮᱱ ᱯᱩᱨᱟᱹᱣ ᱥᱟᱶᱛᱮ ᱥᱩᱢᱨᱟᱹᱭ ᱥᱮᱱ ᱠᱚᱭᱚᱜ ᱠᱟᱛᱮ ᱢᱩᱞᱩᱡ ᱢᱟᱪᱷᱟᱭ ᱞᱟᱸᱫᱟ ᱢᱮᱥᱟ ᱠᱮᱫᱟ᱾ ᱥᱩᱢᱨᱟᱹᱭ ᱦᱚᱸ ᱞᱟᱸᱫᱟ ᱢᱟᱪᱷᱟ ᱟᱲᱟᱝ ᱛᱮᱭ ᱢᱮᱱ ᱜᱚᱫ ᱠᱮᱫᱟ, "ᱯᱟᱲᱦᱟᱣ ᱯᱩᱨᱟᱹᱣ ᱠᱮᱫ ᱛᱮᱢ ᱢᱟᱹᱭ?" ᱰᱷᱚᱠ ᱢᱮᱥᱟ ᱩᱞᱤ ᱫᱟᱜ ᱩᱫ ᱥᱟᱶᱛᱮ ᱥᱚᱦᱟᱜᱤ ᱛᱮᱞᱟ ᱨᱩᱣᱟᱹᱲ ᱜᱚᱫ ᱠᱮᱫᱟ, "ᱦᱮᱸ ᱫᱟᱫᱟ, ᱯᱟᱲᱦᱟᱣ ᱯᱩᱨᱟᱹᱣ ᱠᱮᱫᱟᱹᱧ᱾ ᱵᱮᱥ ᱪᱮᱦᱨᱟ ᱪᱮᱦᱨᱟ ᱚᱱᱚᱞ ᱟᱨ ᱠᱟᱹᱦᱱᱤ ᱠᱚ ᱚᱞ ᱠᱟᱫᱟ᱾ ᱥᱟᱹᱨᱤ ᱫᱩᱞᱟᱹᱲ ᱚᱱᱚᱬᱦᱮ ᱢᱟ ᱯᱟᱲᱦᱟᱣ ᱠᱟᱛᱮ ᱟᱹᱰᱤ ᱠᱩᱥᱤᱧ ᱵᱩᱡᱷᱟᱹᱣ ᱠᱮᱫᱟ᱾ ᱚᱱᱚᱞ, ᱚᱱᱚᱬᱦᱮ ᱥᱟᱱᱟᱢᱟᱜ ᱜᱮ ᱡᱩᱜᱽ ᱥᱟᱞᱟᱜ ᱛᱟᱞ ᱢᱤᱞᱟᱹᱣ ᱠᱟᱛᱮ ᱟᱹᱰᱤ ᱪᱮᱨᱦᱟ ᱠᱚ ᱜᱟᱵᱟᱱ ᱡᱩᱛ ᱟᱠᱟᱫᱟ᱾ ᱫᱟᱫᱟ, ᱱᱚᱝᱠᱟᱱ ᱚᱞ ᱠᱚ ᱟᱢ ᱦᱚᱸ ᱚᱞ ᱢᱮᱥᱮ ᱟᱨ ᱨᱟᱭᱵᱟᱨ ᱯᱟᱛᱷᱟᱢ ᱨᱮ ᱵᱷᱮᱡᱟᱭ ᱢᱮ᱾ ᱟᱢᱟᱜ ᱚᱱᱚᱞ ᱥᱟᱶᱛᱮ ᱟᱢᱟᱜ ᱧᱩᱛᱩᱢ, ᱟᱹᱛᱩ ᱧᱩᱛᱩᱢ ᱪᱮᱫ ᱪᱮᱦᱨᱟ ᱫᱤᱥᱚᱢ ᱦᱚᱲ ᱠᱚ ᱯᱟᱲᱦᱟᱣ ᱧᱟᱢᱟ᱾" ᱥᱚᱦᱟᱜᱤ ᱫᱚ ᱜᱟᱞᱟᱝ ᱟᱬᱜᱚ ᱡᱚᱲᱟ ᱰᱟᱹᱰᱩ ᱩᱵ ᱛᱟᱨᱮᱱ ᱯᱟᱨᱚᱢ ᱠᱚᱲᱟᱢ ᱪᱮᱛᱟᱱ ᱟᱹᱜᱩ ᱠᱟᱛᱮ ᱱᱚᱝᱠᱟ ᱟᱭᱢᱟ ᱠᱟᱛᱷᱟᱭ ᱨᱚᱲ ᱤᱫᱤᱭᱮᱫᱟ᱾ ᱥᱩᱢᱨᱟᱹᱭ ᱯᱩᱛᱷᱤ ᱨᱮᱭᱟᱜ ᱥᱟᱠᱟᱢ ᱯᱷᱟᱨ ᱯᱷᱟᱨ ᱩᱞᱴᱟᱹ ᱯᱟᱞᱴᱟᱭ ᱛᱩᱞᱩᱡ ᱮ ᱢᱮᱱ ᱜᱚᱫ ᱠᱮᱫᱟ, "ᱢᱤᱫ ᱚᱱᱚᱞᱤᱭᱟᱹ ᱧᱩᱛᱩᱢ, ᱟᱛᱳ ᱧᱩᱛᱩᱢ ᱠᱷᱚᱱ ᱫᱚ ᱟᱡᱟᱜ ᱚᱱᱚᱞ ᱜᱮ ᱥᱚᱨᱮᱥᱟ᱾ ᱥᱟᱹᱨᱤ ᱚᱱᱚᱞ ᱨᱤᱱ ᱚᱱᱚᱞᱤᱭᱟᱹ ᱠᱚᱫᱚ ᱛᱤᱥ ᱦᱚᱸ ᱟᱡᱟᱜ ᱥᱮ ᱟᱠᱚᱣᱟᱜ ᱧᱩᱛᱩᱢ ᱞᱟᱹᱜᱤᱫ ᱫᱚ ᱵᱟᱠᱚ ᱨᱮᱸᱜᱮᱡᱚᱜᱼᱟ᱾ ᱤᱧ ᱦᱚᱸ ᱚᱞ ᱫᱚ ᱟᱹᱰᱤ ᱜᱟᱱᱤᱧ ᱚᱞ ᱟᱠᱟᱫᱼᱟ, ᱛᱚᱵᱮ ᱢᱤᱫᱴᱟᱝ ᱦᱚᱸ ᱯᱚᱛᱨᱤᱠᱟ ᱠᱚᱨᱮ ᱫᱚ ᱟᱹᱣᱨᱤᱧ ᱵᱷᱮᱡᱟᱭᱟ᱾ ᱟᱢ ᱦᱚᱸ ᱢᱟᱹᱭ ᱚᱞ ᱢᱮᱥᱮ, ᱛᱤᱨᱞᱟᱹ ᱪᱩᱨᱤᱛ, ᱱᱟᱯᱟᱭ ᱱᱟᱯᱟᱭ ᱥᱮᱨᱮᱧ, ᱜᱟᱢ ᱠᱟᱹᱦᱱᱤ᱾ ᱟᱫᱚ ᱢᱤᱫ ᱛᱮᱞᱟᱝ ᱵᱷᱮᱡᱟᱭᱟ ᱪᱷᱟᱯᱟ ᱯᱟᱨᱥᱟᱞ ᱞᱟᱹᱜᱤᱫ᱾" ᱢᱮᱱ ᱢᱮᱱᱛᱮ ᱥᱩᱢᱨᱟᱹᱭ ᱫᱚ ᱥᱚᱦᱟᱜᱤᱭᱟᱜ ᱠᱚᱲᱟᱢ ᱪᱮᱛᱟᱱ ᱥᱮᱱᱮ ᱠᱚᱭᱚᱜ ᱨᱟᱠᱟᱵ ᱠᱮᱫᱟ᱾ ᱠᱚᱭᱚᱜ ᱥᱟᱶᱛᱮ ᱥᱚᱦᱟᱜᱤ ᱫᱚ ᱠᱮᱣᱟ ᱛᱟᱭ ᱯᱷᱩᱞᱟᱹᱣ ᱠᱚᱲᱟᱢ ᱨᱮᱭ ᱨᱮᱛᱟ ᱢᱤᱫ ᱮᱫᱟ ᱟᱨ ᱢᱚᱪᱟ ᱵᱷᱤᱛᱤᱨ ᱟᱞᱟᱝ ᱠᱚᱭ ᱦᱟᱱᱛᱮ ᱱᱟᱛᱮ ᱵᱟᱲᱟ ᱜᱚᱫ ᱠᱮᱫᱟ᱾ ᱡᱟᱦᱟᱸᱭ ᱡᱩᱣᱟᱹᱱ ᱠᱚᱲᱟ ᱠᱩᱲᱤ ᱜᱮ ᱥᱟᱹᱜᱟᱹᱭ ᱜᱟᱱᱚᱜ ᱞᱮᱠᱟᱱ ᱠᱚᱫᱚ ᱥᱩᱨ ᱥᱩᱯᱩᱨ ᱛᱤᱸᱜᱩ ᱠᱟᱛᱮ ᱛᱤᱱᱟᱹᱜ ᱜᱷᱟᱹᱲᱤᱡ ᱠᱤᱱ ᱜᱟᱞᱢᱟᱨᱟᱣ ᱫᱟᱲᱮᱭᱟᱜᱼᱟ? ᱞᱟᱥᱮᱨ ᱢᱮᱫ ᱩᱭᱦᱟᱹᱨ, ᱢᱚᱱ ᱢᱟ ᱦᱟᱸᱰᱮ ᱱᱟᱰᱮ ᱜᱮ ᱫᱟᱹᱲ ᱵᱟᱲᱟᱜ ᱥᱟᱱᱟᱭᱮᱭᱟ᱾ ᱚᱱᱠᱟᱱ ᱚᱠᱛᱚ ᱨᱮᱜᱮ ᱠᱤᱱ ᱛᱤᱸᱜᱩ ᱧᱟᱯᱟᱢ ᱟᱠᱟᱱᱟ ᱥᱩᱢᱨᱟᱹᱭ ᱥᱚᱦᱟᱜᱤ ᱦᱚᱸ᱾ ᱞᱟᱦᱟ ᱥᱮᱫᱟᱜ ᱜᱟᱞᱢᱟᱨᱟᱣ ᱮᱦᱚᱵ ᱞᱟᱹᱜᱤᱫ ᱚᱠᱚᱭ ᱦᱚᱸ ᱵᱟᱝ ᱠᱤᱱ ᱵᱚᱨᱥᱟᱭᱮᱫᱼᱟ᱾ ᱤᱠᱷᱟᱹᱱ ᱢᱚᱱ ᱫᱚ ᱛᱟᱹᱠᱤᱱ ᱵᱟᱱᱟ ᱦᱚᱲᱟᱜ ᱜᱮ ᱞᱟᱦᱟ ᱥᱮᱫᱟᱜ ᱢᱤᱫ ᱵᱟᱨ ᱠᱟᱛᱷᱟ ᱜᱟᱯᱟᱞᱢᱟᱨᱟᱣ ᱞᱟᱹᱜᱤᱫ ᱛᱮ ᱩᱠ ᱵᱩᱠᱟᱹᱜ ᱠᱟᱱᱟ᱾ ᱱᱟᱹᱭ ᱜᱟᱰᱟ ᱵᱟᱱ ᱫᱟᱜ ᱵᱟᱱᱟᱨ ᱫᱷᱟᱨᱮ ᱠᱟᱛᱟ ᱫᱷᱟᱥᱠᱟᱣ ᱠᱟᱛᱮ ᱟᱡᱟᱜ ᱦᱚᱨᱮ ᱵᱮᱱᱟᱣ ᱞᱮᱠᱟ ᱫᱩᱞᱟᱹᱲ ᱦᱚᱸ ᱵᱟᱹᱭ ᱵᱟᱹᱭ ᱛᱮ ᱥᱩᱢᱨᱟᱹᱭ ᱥᱚᱦᱟᱜᱤᱭᱟᱜ ᱢᱚᱱᱮᱨ ᱫᱩᱞᱟᱹᱲ ᱠᱟᱛᱟ ᱫᱷᱟᱥᱠᱟᱣ ᱮ ᱮᱦᱚᱵ ᱠᱮᱫᱟ᱾ ᱜᱷᱟᱹᱲᱤᱠ ᱚᱠᱚᱭ ᱦᱚᱸ ᱪᱮᱫ ᱦᱚᱸ ᱵᱟᱝ ᱠᱤᱱ ᱨᱚᱲ ᱫᱟᱲᱮᱭᱟᱜ ᱠᱟᱱ ᱠᱷᱟᱱ ᱥᱚᱦᱟᱜᱤ ᱟᱪᱠᱟ ᱜᱮ ᱢᱮᱱ ᱜᱚᱫ ᱠᱮᱫᱟ, "ᱫᱟᱫᱟ, ᱢᱟ, ᱤᱱᱠᱟᱹ ᱜᱤᱧ ᱜᱟᱞᱢᱟᱨᱟᱣ ᱠᱟᱱᱟ᱾ ᱟᱢ ᱦᱚᱸ ᱟᱹᱰᱤ ᱜᱷᱟᱹᱲᱤᱠ ᱤᱧ ᱠᱟᱹᱢᱦᱟᱹᱭ ᱠᱮᱫ ᱢᱮᱭᱟ, ᱟᱞᱚᱢ ᱟᱹᱲᱤᱥᱚᱜᱼᱟ᱾" ᱥᱩᱢᱨᱟᱹᱭ ᱦᱚᱸ ᱫᱩᱲᱩᱵ ᱠᱷᱚᱱ ᱵᱮᱨᱮᱫ ᱜᱚᱫ ᱠᱟᱛᱮ ᱛᱤᱠᱤᱱ ᱨᱟᱯ ᱨᱟᱯᱟ ᱠᱟᱛᱮ ᱢᱮᱱ ᱜᱚᱫ ᱠᱮᱫᱟ, "ᱢᱟᱹᱭ, ᱱᱚᱣᱟ ᱫᱚ ᱪᱮᱫ ᱟᱹᱲᱤᱥ ᱨᱮᱱᱟᱜ ᱫᱚ? ᱟᱹᱲᱤᱥ ᱢᱟ ᱟᱵᱚ ᱛᱟᱞᱟ ᱨᱮᱜᱮ, ᱟᱨ ᱚᱱᱟ ᱫᱚ ᱟᱢ ᱦᱚᱸ ᱛᱚ ᱵᱟᱢ ᱥᱟᱦᱟ ᱠᱮᱭᱟ᱾" ᱢᱮᱱ ᱢᱮᱱᱛᱮ ᱢᱮᱞᱟ ᱠᱷᱚᱱ ᱵᱟᱱᱟ ᱦᱚᱲ ᱠᱤᱱ ᱚᱰᱚᱠ ᱮᱱᱟ᱾ ᱥᱚᱦᱟᱜᱤᱭᱟᱜ ᱢᱩᱞᱩᱡ ᱢᱮᱥᱟ ᱞᱟᱸᱫᱟ ᱫᱚ ᱱᱤᱡᱷᱚᱢ ᱱᱤᱪᱚᱞ ᱨᱮᱭᱟᱲ ᱦᱚᱭᱛᱮ ᱱᱟᱥᱮ ᱫᱟᱨᱮ ᱱᱟᱹᱲᱤ ᱦᱤᱞᱟᱹᱜ ᱞᱮᱠᱟ ᱥᱩᱢᱨᱟᱹᱭᱟᱜ ᱦᱚᱸ ᱚᱱᱛᱚᱨ ᱠᱚᱲᱟᱢ ᱛᱚᱞᱟᱨᱮ ᱚᱱᱠᱟᱭ ᱟᱹᱭᱠᱟᱹᱣ ᱠᱮᱫᱟ᱾ ᱛᱮᱦᱮᱧᱟᱜ ᱯᱟᱨᱴ 1 ᱫᱚ ᱱᱚᱰᱮ ᱜᱤᱧ ᱢᱩᱪᱟᱹᱫ ᱮᱫᱟ᱾ ᱯᱟᱨᱴ 2 ᱧᱟᱢ ᱞᱟᱹᱜᱤᱫ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱜᱟᱢᱟᱢ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱛᱟᱞᱟᱨᱮ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱟᱨᱦᱚᱸ ᱵᱚᱱ ᱧᱟᱯᱟᱢᱟ ᱯᱟᱨᱴ 2 ᱨᱮ᱾ ᱩᱱ ᱫᱷᱟᱹᱵᱤᱡ ᱫᱚ ᱥᱟᱱᱟᱢ ᱠᱚ ᱱᱟᱯᱟᱭ ᱨᱮ ᱛᱟᱦᱮᱱ ᱯᱮ, ᱵᱳᱜᱮ ᱨᱮ ᱛᱟᱦᱮᱱ ᱯᱮ᱾ ᱪᱟᱸᱫᱚ ᱴᱷᱮᱱ ᱱᱚᱣᱟ ᱜᱤᱧ ᱱᱮᱦᱚᱨᱚᱜᱼᱟ᱾ ᱢᱟ ᱮᱱᱠᱷᱟᱱ ᱥᱟᱱᱟᱢ ᱠᱚ ᱜᱚᱸᱰ ᱡᱚᱦᱟᱨ᱾